ᱟᱹᱫᱤᱵᱟᱹᱥᱤ ᱠᱚ ᱯᱨᱚᱠᱨᱤᱛᱤ ᱠᱟᱱᱟ ᱠᱚ, ᱩᱱᱠᱩ ᱫᱚ ᱥᱟᱨᱱᱟ ᱫᱷᱚᱨᱚᱢ ᱠᱚ ᱧᱟᱢᱟ᱾ ᱟᱪᱪᱷᱟ, ᱩᱱ ᱢᱟᱲᱟᱝ ᱮ ᱢᱮᱱ ᱠᱮᱜᱼᱟ ᱱᱩᱠᱩ ᱫᱚ ᱥᱟᱨᱱᱟ ᱫᱷᱚᱨᱚᱢ ᱠᱚ ᱧᱟᱢ ᱢᱟ᱾ ᱱᱤᱛᱚᱜ ᱢᱟ ᱥᱟᱨᱱᱟ ᱫᱷᱚᱨᱚᱢ ᱵᱟᱞᱟ ᱴᱷᱮᱱ ᱫᱚ ᱪᱮᱫ ᱞᱮᱠᱟᱛᱮ ᱟᱨᱦᱚᱸ ᱢᱮᱱ ᱫᱟᱲᱮᱭᱟᱜ ᱠᱟᱱᱟᱭ ᱡᱮ ᱠᱩᱬᱵᱤ ᱠᱚᱠᱚ ᱟᱹᱫᱤᱵᱟᱹᱥᱤ ᱵᱟᱝ? ᱩᱱᱠᱩ ᱢᱟ ᱦᱤᱱᱫᱩ ᱨᱮ ᱢᱮᱱᱟᱜ ᱟᱠᱟᱫ ᱠᱚᱣᱟ, OBC ᱨᱮ ᱢᱮᱱᱟᱜ ᱟᱠᱟᱫ ᱠᱚᱣᱟ᱾ ᱩᱱᱠᱩ ᱟᱨ ᱪᱮᱫ ᱞᱮᱠᱟᱛᱮ ᱱᱚᱰᱮ ᱢᱮᱱ ᱫᱟᱲᱮᱭᱟᱜ ᱠᱟᱱᱟᱭ ᱡᱮ ᱵᱟᱝᱟ ᱱᱩᱠᱩ ᱫᱚ ᱥᱟᱨᱱᱟ ᱫᱷᱚᱨᱚᱢ ᱯᱟᱨᱴᱤ ᱨᱮᱠᱚ ᱢᱮᱥᱟᱜᱼᱟ, ᱚᱱᱟ ᱡᱩᱲᱩ ᱠᱚ ᱧᱟᱢᱟ ᱢᱮᱱᱛᱮ? ᱟᱫᱚ ᱩᱭᱦᱟᱹᱨ ᱜᱟᱱᱚᱜᱼᱟ ᱱᱚᱰᱮ, ᱱᱩᱠᱩ ᱫᱚ ᱯᱟᱞᱮ ᱫᱚ ᱨᱟᱡᱽᱱᱤᱛᱤ ᱠᱷᱟᱹᱛᱤᱨ ᱛᱮ ᱡᱚᱛᱚ ᱠᱚ ᱯᱟᱜᱽᱞᱟ ᱪᱟᱵᱟᱜᱼᱟ᱾ ᱟᱠᱚᱣᱟᱜ ᱵᱟᱠᱚᱥ, ᱟᱠᱚᱣᱟᱜ ᱥᱤᱸᱫᱩᱠ ᱨᱮ ᱪᱮᱫ ᱞᱮᱠᱟᱛᱮ ᱯᱮᱨᱮᱡᱚᱜᱼᱟ, ᱚᱱᱟ ᱩᱭᱦᱟᱹᱨ ᱜᱮ᱾ ᱦᱚᱲ ᱫᱚᱠᱚ ᱡᱟᱦᱟᱸ ᱟᱠᱟᱱ, ᱡᱟᱦᱟᱸ ᱞᱮᱠᱟ ᱜᱮᱠᱚ ᱵᱟᱧᱪᱟᱣᱮᱫ, ᱟᱵᱚ ᱴᱷᱤᱠ ᱜᱮᱵᱚ ᱛᱟᱦᱮᱱᱟ᱾ ᱟᱫᱚ ᱜᱚᱢᱠᱮ ᱛᱤᱠᱤᱱ ᱢᱮᱱ ᱦᱤᱥᱟᱹᱵ ᱛᱮ ᱟᱵᱚ ᱟᱹᱫᱤᱵᱟᱹᱥᱤ, ᱥᱟᱱᱛᱟᱲ, ᱢᱩᱱᱰᱟᱹ, ᱢᱟᱦᱞᱮ ᱡᱟᱦᱟᱸ ᱜᱮ ᱢᱮᱱᱟᱜ ᱟᱠᱟᱫ ᱵᱚᱱᱟ, ᱱᱤᱛ ᱯᱚᱨᱡᱚᱱᱛᱚ ᱟᱵᱚ ᱫᱚ ᱡᱟᱦᱟᱸ ᱛᱤᱱᱟᱹᱜ ᱜᱮᱵᱚ ᱚᱞ ᱯᱟᱲᱦᱟᱣ ᱟᱠᱟᱱ, ᱥᱚᱪᱮᱛᱚᱱ ᱜᱮ ᱟᱹᱣᱨᱤ ᱦᱮᱡ ᱟᱵᱚᱱᱟ᱾ ᱚᱱᱟ ᱛᱮᱜᱮᱧ ᱢᱮᱱ ᱟᱠᱟᱫ ᱵᱚᱱᱟ, ᱟᱵᱚ ᱟᱹᱫᱤᱵᱟᱹᱥᱤ ᱵᱟᱝ ᱥᱟᱱᱛᱟᱲ ᱥᱚᱢᱟᱡᱽ ᱠᱤ ᱞᱟᱲᱠᱟ ᱢᱩᱱᱰᱟᱹ ᱢᱟᱦᱞᱮ ᱫᱚ ᱟᱵᱚ ᱫᱚ ᱥᱮᱛᱟ ᱥᱩᱠᱨᱤ ᱞᱮᱠᱟ ᱜᱮᱵᱚ ᱵᱟᱧᱪᱟᱣ ᱟᱠᱟᱱᱟ᱾ ᱟᱫᱚ ᱱᱤᱛᱚᱜ ᱫᱚ ᱱᱚᱣᱟ ᱨᱟᱡᱽᱜᱟᱲ ᱠᱚᱨᱮ ᱦᱚᱸ ᱢᱤᱢᱤᱫ ᱦᱚᱲ ᱠᱚ ᱢᱮᱱᱟ ᱡᱮ ᱥᱟᱞᱠᱷᱟᱱ ᱢᱩᱨᱢᱩ ᱜᱚᱢᱠᱮ ᱛᱟᱹᱠᱤᱱ ᱡᱟᱦᱟᱸ ᱠᱤᱱ ᱢᱮᱱ ᱟᱠᱟᱫᱼᱟ, ᱟᱵᱚ ᱫᱚ ᱟᱹᱫᱤᱵᱟᱹᱥᱤ ᱥᱚᱢᱟᱡᱽ ᱵᱟᱝᱠᱷᱟᱱ ᱥᱟᱱᱛᱟᱲ ᱢᱩᱸᱰᱟᱹ ᱢᱟᱦᱞᱮ ᱠᱚᱫᱚ ᱥᱮᱛᱟ ᱥᱩᱠᱨᱤ ᱞᱮᱠᱟᱜᱮ ᱢᱮᱱᱟᱜ ᱟᱠᱟᱫ ᱵᱚᱱᱟ᱾ ᱚᱱᱟ ᱫᱚ ᱮᱠᱪᱩᱭᱮᱞᱤ ᱴᱷᱤᱠ ᱜᱮᱠᱤᱱ ᱢᱮᱱ ᱟᱠᱟᱫᱟ᱾ ᱱᱤᱛᱚᱜ ᱦᱚᱲ ᱠᱚ ᱦᱩᱫᱟᱹᱝ ᱢᱮᱱᱟᱜ ᱠᱚ, ᱢᱮᱱᱮᱫ ᱜᱮᱭᱟ ᱠᱚ, ᱟᱨᱮ ᱵᱷᱟᱹᱭ, ᱩᱱᱤ ᱦᱚᱲ ᱡᱟᱦᱟᱸᱭ ᱢᱮᱱ ᱟᱠᱟᱫ, ᱚᱱᱟ ᱫᱚ ᱥᱟᱹᱨᱤ ᱜᱮ᱾ ᱥᱩᱠᱨᱤ ᱦᱚᱸ ᱡᱟᱦᱟᱸ ᱨᱮ ᱜᱩᱲᱫᱟᱹᱣ ᱟᱠᱟᱱ ᱠᱷᱟᱱ ᱜᱩᱲᱫᱟᱹᱣ ᱟᱠᱟᱱᱟ, ᱰᱩᱡ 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 ᱠᱟᱛᱮ ᱪᱟᱹᱞᱩ ᱟᱠᱟᱫ ᱥᱮ ᱛᱟᱲᱟᱢ ᱟᱠᱟᱫ᱾ ᱥᱮᱛᱟ ᱦᱚᱸ ᱚᱱᱠᱟ ᱜᱮ ᱪᱟᱞᱟᱣ ᱟᱠᱟᱱᱟ, ᱡᱟᱦᱟᱸ ᱨᱮᱜᱮ ᱡᱚᱢᱮ ᱧᱟᱢ ᱠᱟᱜ, ᱚᱸᱰᱮ ᱜᱮ ᱜᱩᱲᱫᱟᱹᱣ ᱮᱱᱟᱭ, ᱛᱟᱦᱮᱸᱭᱮᱱᱟᱭ, ᱡᱚᱢ ᱠᱮᱜᱼᱟ, ᱚᱱᱟ ᱠᱚᱭᱚᱜ ᱟᱠᱟᱫ, ᱛᱤᱱ ᱨᱮᱠᱚ ᱤᱢᱟᱹᱧᱟ᱾ ᱟᱵᱚᱣᱟᱜ ᱥᱚᱢᱟᱡᱽ ᱦᱚᱸ ᱚᱱᱠᱟ᱾ ᱟᱫᱚ ᱜᱚᱢᱠᱮ ᱛᱟᱹᱠᱤᱱ ᱡᱟᱦᱟᱸ ᱠᱤᱱ ᱯᱟᱱᱛᱮ ᱧᱟᱢ ᱠᱟᱛᱮ ᱠᱤᱱ ᱫᱩ ᱢᱤᱫᱴᱟᱝ ᱥᱚᱵᱫᱚ ᱠᱤᱱ ᱢᱮᱱᱮᱜᱼᱟ, ᱚᱱᱟ ᱫᱚ ᱟᱹᱫᱤᱵᱟᱹᱥᱤ ᱞᱟᱹᱜᱤᱫ ᱫᱚ ᱯᱩᱨᱟᱹ ᱯᱨᱚᱡᱳᱡᱽᱡᱚ, ᱯᱩᱨᱟᱹ ᱜᱮ ᱚᱱᱟ ᱫᱚ ᱠᱟᱹᱢᱤ ᱨᱮ ᱚᱱᱠᱟ ᱜᱮᱵᱚ ᱞᱟᱜᱟᱣ᱾ ᱟᱨ ᱵᱟᱝᱠᱷᱟᱱ ᱱᱤᱛᱚᱜ ᱫᱷᱟᱹᱨᱤᱡ ᱛᱮ ᱱᱩᱱᱟᱹᱜ ᱦᱩᱨᱞᱟᱹ ᱪᱟᱢᱯᱟ ᱦᱩᱭᱩᱜ ᱠᱟᱱᱟ ᱥᱟᱨᱟ ᱵᱷᱟᱨᱚᱛ ᱨᱮ, ᱡᱮ ᱠᱩᱬᱵᱤ ᱠᱚᱠᱚ ᱟᱹᱫᱤᱵᱟᱹᱥᱤ ᱠᱟᱱᱟ ᱱᱟᱦᱟᱜ, ᱟᱠᱚ ᱠᱩᱨᱩᱢᱩᱴᱩ ᱨᱮ ᱢᱮᱱᱟᱜ ᱠᱚᱣᱟ, ᱟᱱᱰᱟ ᱵᱟᱪᱪᱟ ᱜᱤᱫᱽᱨᱟᱹ ᱯᱤᱫᱽᱨᱟᱹ ᱡᱚᱛᱚ ᱠᱚ ᱦᱤᱡᱩᱜ ᱠᱟᱱᱛᱮ ᱱᱚᱣᱟ ᱨᱮᱠᱚ ᱥᱚᱦᱚᱡᱳᱜᱤᱭᱟ, ᱨᱮᱞ ᱨᱳᱠ ᱪᱟᱠᱟ ᱡᱟᱢ ᱠᱚ ᱠᱚᱨᱟᱣᱮᱫᱼᱟ, ᱟᱵᱚᱨᱮᱱ ᱦᱚᱲ ᱫᱚ ᱵᱟᱝ᱾ ᱛᱟᱨ ᱢᱟᱱᱮ ᱫᱚ ᱪᱮᱫ? ᱟᱵᱚ ᱫᱚᱵᱚ ᱡᱟᱹᱯᱤᱫ ᱟᱠᱟᱫ ᱜᱮᱭᱟ, ᱟᱵᱚ ᱫᱚᱵᱚ ᱢᱩᱨᱩᱠ ᱜᱮᱭᱟ᱾ ᱟᱵᱚ ᱡᱟᱦᱟᱸ ᱠᱚ ᱮᱢ ᱟᱵᱚᱱ ᱠᱟᱱᱟ ᱠᱚ, ᱴᱷᱤᱠ ᱜᱮᱭᱟ, ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱟᱫᱚ ᱱᱚᱜᱼᱚ ᱱᱚᱝᱠᱟ ᱠᱟᱛᱷᱟ ᱤᱫᱤ ᱠᱟᱛᱮ ᱱᱤᱛᱚᱜ ᱦᱚᱸ ᱟᱵᱚ ᱫᱚ ᱡᱩᱲᱩ ᱨᱮᱡ ᱦᱚᱪᱚ ᱨᱮᱜᱮ ᱢᱮᱱᱟᱜ ᱟᱠᱟᱫ᱾ ᱚᱱᱟᱛᱮ ᱟᱵᱚᱨᱮᱱ ᱥᱟᱱᱛᱟᱲ ᱠᱚ ᱱᱚᱣᱟ ᱠᱚᱨᱮ ᱦᱚᱸ ᱜᱟᱹᱠᱷᱩᱲ ᱜᱚᱢᱠᱮ ᱠᱚᱠᱚ ᱱᱚᱝᱠᱟ ᱞᱮ ᱫᱩᱲᱩᱵ ᱧᱟᱯᱟᱢ ᱠᱷᱟᱱ ᱠᱚ ᱜᱚᱞᱯᱚᱭᱟ, ᱵᱟᱝᱟ ᱟᱵᱚ ᱫᱚ ᱦᱚᱨᱚᱥᱯᱟ ᱠᱚᱨᱮ ᱵᱚ ᱛᱟᱦᱮᱸ ᱠᱟᱱᱟ, ᱟᱵᱚ ᱫᱚ ᱦᱟᱱᱮ ᱥᱟᱥᱟᱝ ᱵᱩᱨᱩ ᱪᱮ ᱥᱟᱥᱟᱝ ᱰᱩᱝᱨᱤ ᱠᱚ ᱢᱮᱱᱟ, ᱚᱱᱟ ᱠᱚᱨᱮ ᱵᱚ ᱛᱟᱦᱮᱸ ᱠᱟᱱᱟ᱾ ᱟᱨᱮ ᱵᱷᱟᱹᱭ ᱯᱮ ᱛᱟᱦᱮᱸ ᱠᱟᱱ ᱠᱷᱟᱱ ᱫᱚ ᱪᱮᱫ ᱪᱤᱠᱟ ᱚᱱᱟ ᱠᱚᱨᱮ ᱫᱚ ᱯᱮ ᱦᱮᱡ ᱮᱱᱟ? ᱪᱮᱫ ᱪᱤᱠᱟ ᱯᱮ ᱦᱮᱡ ᱮᱱᱟ? ᱵᱟᱝᱟ, ᱟᱵᱚ ᱫᱚᱠᱚ ᱞᱟᱜᱟ ᱠᱮᱫ ᱵᱚᱱᱟ, ᱵᱟᱝᱠᱷᱟᱱ ᱱᱚᱝᱠᱟ ᱰᱩᱵᱤ ᱠᱚ ᱯᱟᱲᱟᱣᱮᱱᱟ, ᱟᱵᱚ ᱫᱚ ᱡᱟᱦᱟᱸ ᱠᱚ ᱜᱚᱡ ᱵᱤᱨ ᱠᱟᱛᱮ ᱱᱚᱝᱠᱟ ᱱᱚᱝᱠᱟ ᱛᱮ ᱦᱟᱸᱰᱮ ᱵᱷᱟᱨᱚᱛ ᱨᱮᱵᱚ ᱥᱮᱴᱮᱨ ᱮᱱᱟ᱾ ᱟᱫᱚ ᱚᱱᱟ ᱠᱚᱨᱮ ᱦᱚᱸ ᱛᱚ ᱵᱮᱥ ᱵᱮᱥ ᱫᱤᱥᱚᱢ ᱛᱟᱦᱮᱸ ᱠᱟᱱᱟ᱾ ᱟᱨ ᱚᱱᱟ ᱠᱚᱨᱮ ᱫᱚ ᱟᱵᱚᱨᱮᱱ ᱦᱚᱲ ᱫᱚ ᱢᱤᱫᱴᱟᱝ ᱦᱚᱸ ᱵᱟᱹᱧ ᱢᱮᱛᱟ ᱠᱚᱣᱟ ᱪᱮᱫ, ᱢᱤᱫᱴᱟᱝ ᱦᱚᱸ ᱚᱱᱟ ᱠᱚᱨᱮ ᱫᱚ ᱵᱟᱠᱚ ᱥᱟᱨᱮᱡ ᱞᱮᱱᱟ, ᱡᱚᱛᱚ ᱠᱚ ᱧᱤᱨ ᱪᱟᱵᱟ ᱦᱮᱡ ᱮᱱᱟ ᱥᱮ ᱪᱮᱫ? ᱤᱧᱟᱹᱜ ᱩᱭᱦᱟᱹᱨ ᱛᱤᱧ ᱢᱟᱱᱮ ᱚᱸᱰᱮ ᱠᱚ ᱛᱟᱦᱮᱸ ᱠᱟᱱᱟ ᱥᱮ ᱵᱟᱠᱚ ᱛᱟᱦᱮᱸ ᱠᱟᱱᱟ, ᱥᱟᱱᱛᱟᱲᱟᱜ ᱱᱮᱪᱟᱨ ᱫᱚ ᱱᱚᱣᱟ ᱠᱟᱱᱟ, ᱦᱚᱲ ᱥᱤᱠᱟᱹᱨ ᱵᱟᱠᱚ ᱥᱟᱦᱟᱣ᱾ ᱡᱟᱦᱟᱸ ᱜᱮ ᱵᱮᱱᱟᱣᱟ, ᱰᱷᱟᱝ ᱩᱛᱟᱹᱨ ᱢᱮ ᱚᱰᱚᱠ ᱠᱮᱫᱟ᱾ ᱱᱚᱝᱠᱟ ᱦᱚᱸ ᱱᱤᱛᱚᱜ ᱥᱤᱪᱩᱭᱮᱥᱚᱱ ᱥᱮᱴᱮᱨ ᱟᱠᱟᱱᱟ ᱡᱮ ᱟᱵᱚ ᱡᱩᱫᱤ ᱛᱮᱦᱮᱧ ᱵᱟᱨᱭᱟ ᱯᱮᱭᱟ ᱡᱟᱹᱛᱤ ᱟᱵᱚ ᱮᱥᱴᱤ ᱥᱩᱪᱤ ᱨᱮ ᱵᱚᱞᱚᱱ ᱞᱟᱹᱜᱤᱫ ᱠᱩᱨᱩᱢᱩᱴᱩ ᱨᱮ ᱢᱮᱱᱟᱜ ᱠᱚᱣᱟ, ᱩᱱᱠᱩ ᱠᱚ ᱵᱚᱞᱚ ᱞᱮᱱᱠᱷᱟᱱ ᱟᱵᱚ ᱫᱚᱵᱚ ᱪᱷᱩᱴ ᱛᱩᱫᱩᱜᱼᱟ, ᱩᱯᱲᱟᱹᱣᱟᱜ ᱠᱟᱱ ᱜᱮᱭᱟᱢ᱾ ᱵᱷᱟᱨᱚᱛ ᱨᱮ ᱵᱟᱵᱚ ᱛᱟᱦᱮᱱᱟ, ᱚᱠᱟ ᱫᱚᱨᱭᱟ ᱥᱮᱫ ᱵᱚ ᱪᱟᱞᱟᱜᱼᱟ, ᱩᱱᱩᱢ ᱜᱚᱡ ᱪᱟᱵᱟᱜᱼᱟ᱾ ᱱᱚᱜᱼᱚ ᱱᱚᱣᱟ ᱪᱤᱱᱛᱟᱹ ᱫᱷᱟᱨᱟ ᱛᱟᱠᱚ ᱦᱤᱡᱩᱜᱼᱟ, ᱵᱟᱠᱚ ᱛᱟᱦᱮᱱᱟ ᱱᱩᱠᱩ᱾ ᱱᱩᱠᱩ ᱱᱤᱡᱮᱛᱮ ᱵᱩᱫᱽᱫᱷᱤ ᱠᱷᱟᱴᱟᱣ ᱠᱟᱛᱮ, ᱱᱤᱡᱮ ᱩᱭᱦᱟᱹᱨ ᱠᱟᱛᱮ, ᱵᱟᱧᱪᱟᱣ ᱟᱞᱮ ᱪᱮᱫ ᱞᱮᱠᱟᱛᱮ, ᱟᱞᱮᱭᱟᱜ ᱥᱚᱢᱟᱡᱽ ᱞᱮ ᱵᱟᱧᱪᱟᱣ ᱫᱚᱦᱚᱭᱟ ᱪᱮᱫ ᱞᱮᱠᱟᱛᱮ, ᱟᱞᱮᱭᱟᱜ ᱡᱟᱹᱛᱤ, ᱫᱷᱚᱨᱚᱢ, ᱟᱠᱟ ᱵᱷᱟᱥᱟ ᱪᱮᱫ ᱞᱮᱠᱟᱛᱮ ᱞᱮ ᱵᱟᱧᱪᱟᱣ ᱫᱚᱦᱚᱭᱟ, ᱚᱱᱟ ᱩᱭᱦᱟᱹᱨ ᱠᱟᱛᱮ᱾ ᱟᱨ ᱵᱟᱭ ᱦᱤᱡᱩᱜ ᱜᱮᱭᱟ᱾ ᱟᱨ ᱟᱵᱚ ᱜᱚᱢᱠᱮ ᱢᱮᱱ ᱠᱮᱫ ᱞᱮᱠᱟ, ᱱᱚᱣᱟ ᱠᱚ ᱞᱟᱹᱜᱤᱫ ᱛᱮᱫᱚ ᱢᱩᱲ ᱫᱟᱭᱤ ᱫᱚᱠᱚ ᱦᱩᱭᱩᱜ ᱠᱟᱱᱟ ᱟᱹᱛᱩ ᱫᱤᱥᱚᱢ ᱨᱮᱱ ᱢᱟᱹᱡᱷᱤ ᱠᱚ, ᱯᱟᱨᱜᱟᱱᱟ ᱠᱚ, ᱜᱚᱰᱮᱛ ᱠᱚ᱾ ᱚᱱᱮ ᱚᱱᱠᱟ ᱦᱤᱥᱟᱹᱵ ᱛᱮ ᱚᱱᱛᱮ ᱡᱩᱫᱤ ᱵᱚ ᱯᱟᱸᱡᱟᱭᱟ, ᱱᱤᱛᱚᱜ ᱫᱚ ᱟᱹᱰᱤᱜᱟᱱ ᱢᱮᱱᱟᱜ ᱠᱚᱣᱟ ᱪᱟᱸᱜᱟ, ᱟᱥᱮᱠᱟ ᱢᱮᱱᱟᱭᱟ, ᱢᱟᱹᱡᱷᱤ ᱯᱟᱨᱜᱟᱱᱟ ᱢᱚᱦᱚᱞ ᱢᱮᱱᱟᱭᱟ, ᱥᱚᱥᱟᱥᱚᱱ ᱵᱮᱵᱚᱥᱛᱷᱟ ᱵᱟ ᱥᱳᱥᱚᱱ ᱵᱮᱵᱚᱥᱛᱷᱟ ᱨᱮᱭᱟᱜ ᱟᱹᱛᱩ ᱟᱹᱛᱩ ᱢᱟᱹᱡᱷᱤ ᱢᱮᱱᱟᱜ ᱠᱚᱣᱟ, ᱚᱞ ᱤᱱᱰᱤᱭᱟ ᱨᱟᱭᱴᱟᱨᱥ ᱮᱥᱳᱥᱤᱭᱮᱥᱚᱱ ᱢᱮᱱᱟᱜ ᱠᱚᱣᱟ, ᱱᱩᱜᱼᱩ ᱱᱩᱠᱩ ᱠᱚᱜᱮ ᱦᱩᱭᱩᱜ ᱠᱟᱱᱟ ᱠᱚ ᱟᱵᱚ ᱥᱚᱢᱟᱡᱽ ᱨᱮᱱ ᱜᱟᱸᱰᱟᱨ ᱟᱨ ᱜᱚᱜᱚᱡ ᱠᱚ ᱨᱟᱥᱛᱟ ᱫᱷᱟᱨᱟ᱾ ᱱᱩᱠᱩ ᱜᱮᱠᱚ ᱜᱚᱡ ᱦᱚᱪᱚᱭᱮᱫ ᱠᱚᱣᱟ᱾ ᱱᱩᱠᱩ ᱢᱤᱢᱤᱫᱴᱟᱝ ᱵᱷᱟᱹᱨᱭᱟᱹ ᱠᱚ ᱜᱚᱜ ᱟᱠᱟᱫ ᱛᱮ ᱟᱵᱚᱨᱮᱱ ᱦᱚᱲ ᱫᱚᱠᱚ ᱡᱟᱦᱟᱸ ᱠᱟᱱ ᱜᱮ, ᱟᱵᱚᱣᱟᱜ ᱵᱷᱟᱹᱨᱭᱟᱹ ᱫᱚ ᱴᱷᱤᱠ ᱜᱮᱭᱟ᱾ ᱱᱚᱜᱼᱚ ᱱᱚᱝᱠᱟᱱ ᱦᱚᱲ ᱠᱚᱜᱮ ᱛᱮᱦᱮᱧ ᱟᱵᱚ ᱥᱚᱢᱟᱡᱽ ᱨᱮ ᱜᱚᱜᱚᱡ ᱦᱚᱲ ᱫᱚᱠᱚ ᱛᱟᱦᱮᱸ ᱠᱟᱱᱟ᱾ ᱱᱩᱠᱩ ᱠᱚ ᱱᱤᱛ ᱡᱩᱫᱤ ᱟᱣᱟᱡᱽ ᱠᱚ ᱨᱟᱠᱟᱵᱟ, ᱟᱨᱮ ᱵᱷᱟᱹᱭ, ᱱᱩᱱᱟᱹᱜ ᱢᱟᱨᱟᱝ ᱢᱟᱨᱟᱝ ᱜᱟᱶᱛᱟ ᱠᱟᱱᱟ ᱛᱟᱯᱮ, ᱠᱩᱬᱵᱤ ᱠᱚ ᱮᱥᱴᱤ ᱥᱩᱪᱤ ᱨᱮᱠᱚ ᱵᱚᱞᱚᱱ ᱠᱟᱱᱟ, ᱚᱱᱟ ᱫᱚ ᱩᱭᱦᱟᱹᱨ ᱫᱚ ᱚᱠᱚᱭᱟᱜ ᱦᱚᱸ ᱛᱟᱵᱚ ᱵᱟᱹᱱᱩᱜᱼᱟ᱾ ᱡᱩᱫᱤ ᱱᱤᱛᱚᱜ ᱥᱚᱢᱟᱡᱽ ᱮ ᱵᱮᱨᱮᱫᱼᱟ, ᱮᱵᱷᱮᱱᱚᱜᱼᱟᱭ, ᱮᱱᱠᱷᱟᱱ ᱡᱟᱦᱟᱸᱭ ᱡᱟᱦᱟᱸᱭ ᱥᱚᱨᱠᱟᱨ ᱱᱩᱠᱩ ᱠᱚ ᱥᱚᱯᱚᱴᱮᱫ ᱠᱚᱣᱟ, ᱩᱱᱠᱩ ᱵᱤᱨᱳᱫᱷ ᱨᱮ ᱡᱩᱫᱤ ᱟᱵᱚ ᱥᱚᱨᱚᱵ ᱵᱚ ᱛᱚᱦᱚᱱᱟ, ᱮᱱᱠᱷᱟᱱ ᱱᱤᱥᱪᱚᱭ ᱥᱚᱨᱠᱟᱨ ᱮ ᱟᱸᱡᱚᱢᱟ ᱡᱮ ᱟᱵᱚ ᱥᱚᱨᱠᱟᱨ ᱵᱤᱨᱳᱫᱷ ᱛᱮ ᱵᱟᱝ, ᱟᱵᱚ ᱡᱮ ᱯᱟᱨᱴᱤ ᱢᱮᱱᱟᱜ ᱵᱚᱱᱟ, ᱚᱱᱟ ᱵᱤᱨᱳᱫᱷ ᱛᱮ ᱱᱤᱛᱚᱜ ᱢᱟ ᱥᱚᱢᱟᱡᱽ ᱢᱤᱫᱴᱟᱝ ᱮ ᱵᱮᱨᱮᱫ ᱮᱱ ᱫᱚ᱾ ᱪᱮᱫ? ᱵᱟᱝᱟ, ᱟᱵᱚ ᱠᱩᱬᱵᱤ ᱠᱚ ᱟᱹᱫᱤᱵᱟᱹᱥᱤ ᱥᱩᱪᱤ ᱨᱮᱵᱚ ᱠᱷᱟᱹᱲᱮᱫ ᱠᱚ ᱠᱷᱟᱹᱛᱤᱨ ᱛᱮ ᱡᱷᱟᱲᱠᱷᱚᱸᱰ ᱨᱮ ᱛᱮᱦᱮᱧ ᱡᱮᱮᱢᱮᱢ ᱧᱩᱛᱩᱢ ᱛᱮ ᱯᱩᱛᱞᱟ ᱫᱟᱦᱚᱱ, ᱯᱩᱨᱵᱚ ᱪᱤᱯ ᱢᱤᱱᱤᱥᱴᱟᱨ ᱡᱟᱦᱟᱸᱭ ᱛᱟᱦᱮᱸ ᱠᱟᱱᱟ ᱩᱲᱤᱥᱥᱟ ᱨᱤᱱᱤᱡ ᱱᱚᱵᱤᱱ ᱯᱚᱴᱱᱟᱭᱮᱠ, ᱩᱱᱤᱭᱟᱜ ᱧᱩᱛᱩᱢ ᱛᱮ ᱯᱩᱛᱞᱟ ᱫᱟᱦᱚᱱ, ᱚᱱᱟ ᱥᱟᱶᱛᱮ ᱛᱨᱤᱱᱚᱢᱩᱞ ᱠᱚᱝᱜᱨᱮᱥ ᱢᱮᱱᱟᱭᱟ ᱵᱟᱝᱜᱟᱞ ᱫᱮᱥ ᱨᱮ, ᱢᱚᱢᱚᱛᱟ ᱵᱟᱱᱟᱨᱡᱤ ᱧᱩᱛᱩᱢ ᱛᱮ ᱯᱩᱛᱞᱟ ᱫᱟᱦᱚᱱ, ᱟᱨ ᱵᱟᱝ ᱯᱨᱚᱛᱤᱨᱳᱫᱷ ᱱᱟᱱᱟ ᱯᱨᱚᱠᱟᱨ ᱡᱮ ᱦᱩᱭᱩᱜᱼᱟ, ᱩᱱᱠᱩ ᱠᱚ ᱵᱟᱲᱟᱭ ᱫᱟᱲᱮᱭᱟᱜᱼᱟ ᱵᱟᱝᱟ ᱟᱞᱮ ᱪᱮᱫ ᱞᱮ ᱵᱷᱩᱞ ᱟᱠᱟᱫᱼᱟ ᱢᱮᱱᱛᱮ᱾ ᱵᱷᱩᱞ ᱠᱚ ᱥᱚᱝᱥᱳᱫᱷᱚᱱᱟ, ᱟᱨ ᱵᱟᱝᱠᱷᱟᱱ ᱫᱚ ᱞᱟᱹᱲᱦᱟᱹᱭ ᱠᱚ ᱵᱮᱱᱟᱣ ᱦᱚᱪᱚᱭᱟ᱾ ᱱᱚᱜᱼᱚ ᱱᱚᱝᱠᱟᱱ ᱡᱤᱱᱤᱥ ᱱᱤᱛᱚᱜ ᱱᱚᱣᱟ ᱠᱚᱨᱟᱣ ᱫᱚᱨᱠᱟᱨ, ᱦᱩᱭᱩᱜ ᱫᱚᱨᱠᱟᱨ᱾ ᱩᱱᱠᱩ ᱵᱟᱠᱚ ᱩᱭᱦᱟᱹᱨᱮᱫ᱾ ᱟᱵᱚᱭᱤᱡ ᱡᱤᱣᱤ ᱵᱚᱸᱜᱟ ᱥᱟᱞᱠᱷᱟᱱ ᱢᱩᱨᱢᱩ ᱛᱤᱠᱤᱱ ᱡᱟᱦᱟᱸ ᱠᱤᱱ ᱩᱭᱦᱟᱹᱨ ᱧᱟᱢ ᱟᱠᱟᱫ, ᱟᱵᱚᱨᱮᱱ ᱡᱟᱦᱟᱸ ᱜᱮ ᱢᱮᱱᱟᱜ ᱵᱚᱱᱟ ᱱᱚᱣᱟ ᱨᱮᱵᱚ ᱥᱮᱞᱮᱫ ᱟᱠᱟᱱ, ᱠᱚᱢ ᱛᱟᱭ ᱰᱷᱮᱨ ᱛᱟᱭ, ᱟᱵᱚ ᱜᱮ ᱱᱚᱣᱟ ᱨᱮᱵᱚ ᱠᱩᱨᱩᱢᱩᱴᱩ᱾ ᱟᱫᱚ ᱤᱧᱟᱹᱜ ᱢᱮᱱ ᱨᱮᱭᱟᱜ ᱩᱫᱽᱫᱮᱥ ᱱᱚᱣᱟ ᱡᱮ ᱛᱮᱦᱮᱧ ᱡᱮ ᱨᱟᱦᱩᱞ ᱜᱟᱱᱫᱷᱤ ᱱᱚᱜᱼᱚ ᱱᱚᱣᱟ ᱢᱮᱱᱮᱜᱼᱟᱭ, ᱠᱮᱱᱫᱨᱚ ᱥᱚᱨᱠᱟᱨᱮ ᱡᱩᱨᱤ ᱠᱟᱱᱟ ᱡᱮ ᱵᱟᱝᱟ ᱢᱟᱦᱟᱱᱛᱚ ᱠᱚᱠᱚ ᱟᱹᱫᱤᱵᱟᱹᱥᱤ ᱵᱟᱝ ᱢᱮᱱᱛᱮ᱾ ᱟᱫᱚ ᱱᱚᱣᱟ ᱫᱚ ᱪᱮᱫ? ᱟᱫᱚ ᱛᱟᱠᱚ ᱵᱷᱳᱴ ᱵᱟᱠᱚ ᱟᱠᱚᱣᱟᱜ ᱵᱮᱱᱟᱣ ᱞᱟᱹᱜᱤᱫ ᱛᱮ᱾ ᱠᱤᱱᱛᱩ ᱚᱱᱟ ᱵᱷᱤᱛᱤᱨ ᱨᱮ ᱡᱟᱦᱟᱸ ᱢᱮᱱᱟᱜ ᱠᱚᱣᱟ ᱱᱤᱨᱤᱦᱚ ᱟᱹᱫᱤᱵᱟᱹᱥᱤ, ᱱᱩᱠᱩ ᱠᱚ ᱜᱩᱡᱩᱜᱼᱟ᱾ ᱟᱨ ᱟᱵᱚᱨᱮᱱ ᱟᱹᱫᱤᱵᱟᱹᱥᱤ ᱦᱚᱸ ᱜᱩᱡᱩᱜ ᱞᱟᱹᱜᱤᱫ ᱠᱚ ᱧᱟᱢ ᱠᱟᱱᱟ᱾ ᱟᱫᱚ ᱛᱮᱦᱮᱧ ᱢᱤᱫᱴᱟᱝ ᱥᱚᱢᱟᱡᱽ, ᱢᱩᱱᱰᱤ ᱥᱚᱢᱟᱡᱽ, ᱩᱱᱤ ᱡᱮ ᱱᱩᱱᱟᱹᱜ ᱢᱟᱨᱟᱝ ᱦᱚᱨ ᱰᱟᱦᱟᱨ ᱵᱮᱱᱟᱣ ᱠᱟᱛᱮ ᱟᱡ ᱛᱮ ᱵᱚᱲᱮ ᱵᱚᱲᱮ ᱠᱚ ᱥᱚᱲᱮ ᱦᱩᱭᱩᱜ ᱨᱮᱭᱟᱜ ᱮ ᱵᱮᱱᱟᱣᱮᱫᱼᱟ ᱛᱟᱭ ᱮᱥᱴᱤ ᱥᱩᱪᱤ, ᱚᱱᱟ ᱫᱚ ᱟᱵᱚᱨᱮᱱ ᱦᱚᱲ ᱱᱤᱛ ᱯᱚᱨᱡᱚᱱᱛᱚ ᱵᱟᱠᱚ ᱴᱷᱤᱠᱟᱹ ᱫᱟᱲᱮᱭᱟᱜ᱾ ᱟᱵᱚᱨᱮᱱ ᱦᱚᱲ ᱫᱚ ᱱᱤᱱᱟᱹᱜ, ᱟᱵᱚ ᱫᱚ ᱦᱟᱺᱰᱤ ᱵᱚ ᱧᱟᱢ ᱠᱮᱫ ᱠᱷᱟᱱ ᱮᱠᱞᱟ, ᱱᱚᱣᱟ ᱦᱟᱺᱰᱤ ᱨᱮᱜᱮ ᱟᱵᱚ ᱫᱚᱵᱚ ᱜᱚᱡ ᱮᱱᱟ᱾ ᱟᱨ ᱦᱟᱺᱰᱤ ᱜᱮ ᱟᱵᱚ ᱫᱚᱭ ᱜᱚᱡᱮᱫ ᱵᱚᱱᱟ᱾ ᱚᱱᱟ ᱢᱮᱱ ᱜᱟᱱ ᱞᱮᱠᱷᱟᱱ ᱛᱮᱦᱮᱧ ᱡᱚ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱤᱠᱤᱱ ᱚᱞ ᱠᱟᱛᱮ ᱠᱤᱱ ᱫᱚᱦᱚ ᱦᱚᱴᱚ ᱟᱠᱟᱫᱼᱟ ᱡᱮ ᱦᱟᱺᱰᱤ ᱫᱚ ᱟᱵᱚ ᱫᱚ ᱨᱟᱱ ᱞᱮᱠᱟ ᱵᱚ ᱧᱩᱭᱟ᱾ ᱛᱮᱦᱮᱧ ᱫᱚ ᱨᱟᱱ ᱫᱚ ᱵᱟᱝᱟ, ᱵᱤᱥ ᱞᱮᱠᱟ ᱜᱮ᱾ ᱚᱱᱟᱜᱮ ᱛᱮᱦᱮᱧ ᱫᱚ ᱥᱟᱨᱟ ᱵᱷᱟᱨᱚᱛ ᱨᱮ, ᱥᱟᱨᱟ ᱥᱚᱢᱟᱡᱽ, ᱟᱵᱚ ᱥᱟᱱᱛᱟᱲ ᱟᱹᱫᱤᱵᱟᱹᱥᱤ ᱥᱚᱢᱟᱡᱽ ᱨᱮ ᱱᱚᱣᱟ ᱫᱚ ᱯᱩᱨᱟᱹ ᱯᱷᱟᱸᱵᱟᱣ ᱮᱱᱟ᱾ ᱡᱟᱦᱟᱸ ᱯᱚᱨᱮ ᱜᱮ ᱛᱮᱦᱮᱧ ᱟᱵᱚ ᱚᱱᱟ ᱛᱮᱜᱮ ᱵᱷᱟᱹᱵᱤᱭᱮᱫᱼᱟ ᱵᱚ ᱡᱮ ᱥᱚᱢᱟᱡᱽ ᱫᱚ ᱛᱟᱦᱞᱮ ᱵᱟᱧᱪᱟᱜᱼᱟ᱾ ᱵᱟᱧᱪᱟᱣ ᱫᱚ ᱵᱟᱭ ᱵᱟᱧᱪᱟᱜᱼᱟ, ᱟᱵᱚ ᱵᱚ ᱜᱩᱡᱩᱜᱼᱟ᱾ ᱯᱩᱨᱟᱹ ᱵᱚ ᱜᱩᱡᱩᱜᱼᱟ᱾ ᱟᱨ ᱵᱚ ᱜᱩᱡᱩᱜ ᱠᱟᱱ ᱜᱮᱭᱟ᱾ ᱱᱚᱜᱼᱚ ᱱᱚᱣᱟ ᱦᱩᱭᱩᱜ ᱠᱟᱱᱟ ᱢᱮᱱ ᱠᱟᱛᱷᱟ᱾ ᱟᱫᱚ ᱚᱱᱟ ᱠᱚ ᱡᱚᱛᱚ ᱥᱟᱢᱴᱟᱣ ᱠᱟᱛᱮ ᱢᱤᱫ ᱴᱷᱮᱱ ᱡᱟᱨᱣᱟᱭ ᱠᱷᱟᱱ ᱫᱚ ᱦᱤᱡᱩᱜᱼᱟ ᱚᱠᱟᱨᱮ? ᱟᱹᱛᱩ ᱫᱤᱥᱚᱢ ᱛᱮᱜᱮ᱾ ᱩᱱᱠᱩ ᱢᱟᱹᱡᱷᱤ ᱠᱚ ᱡᱟᱦᱟᱸ ᱵᱮᱵᱚᱥᱛᱷᱟ ᱢᱮᱱᱟᱜᱼᱟ, ᱩᱱᱠᱩ ᱱᱤᱛ ᱩᱭᱦᱟᱹᱨ ᱨᱮᱭᱟᱜ ᱫᱚᱨᱠᱟᱨ ᱡᱮ ᱟᱞᱮ ᱥᱚᱢᱟᱡᱽ ᱚᱠᱟ ᱥᱮᱫ ᱪᱟᱞᱟᱜ᱾ ᱱᱩᱠᱩ ᱠᱚᱠᱚ ᱵᱩᱡᱷᱟᱹᱣ ᱞᱮᱱᱠᱷᱟᱱ ᱥᱚᱢᱟᱡᱽ ᱫᱚ ᱵᱟᱧᱪᱟᱜᱼᱟ᱾ ᱥᱚᱢᱟᱡᱽ ᱵᱮᱨᱮᱫ ᱞᱮᱱᱠᱷᱟᱱ ᱜᱮ ᱜᱚᱢᱠᱮ ᱛᱤᱠᱤᱱᱟᱜ ᱩᱭᱦᱟᱹᱨ ᱵᱮᱨᱮᱫᱚᱜᱼᱟ ᱯᱩᱨᱟᱹᱯᱩᱨᱤ᱾ ᱱᱤᱛᱚᱜ ᱟᱹᱛᱩ ᱫᱤᱥᱚᱢ ᱨᱮ ᱦᱚᱲ ᱫᱚ ᱡᱟᱦᱟᱸ ᱠᱚ ᱢᱮᱱᱮᱫᱼᱟ, ᱪᱷᱩᱛ ᱪᱷᱟᱹᱴᱭᱟᱹᱨ, ᱵᱷᱟᱸᱰᱟᱱ ᱛᱮᱞ ᱵᱟᱦᱟ, ᱤᱱᱟᱹ ᱨᱮᱜᱮ ᱥᱤᱢᱤᱛ ᱢᱮᱱᱟᱜ ᱟᱠᱟᱫ ᱠᱚᱣᱟ᱾ ᱚᱸᱰᱮ ᱠᱷᱚᱱᱟᱜ ᱵᱟᱦᱨᱮ ᱥᱮᱫ ᱵᱟᱠᱚ ᱪᱟᱞᱟᱜᱼᱟ᱾ ᱡᱩᱫᱤ ᱠᱚ ᱪᱟᱞᱟᱜᱼᱟ, ᱮᱱᱠᱷᱟᱱ ᱥᱚᱢᱟᱡᱽ ᱫᱚ ᱟᱹᱰᱤ ᱜᱟᱱ ᱜᱮ ᱯᱚᱨᱤᱵᱚᱨᱛᱚᱱ ᱢᱮᱱ ᱦᱩᱱᱟᱹᱝ᱾ ᱜᱚᱢᱠᱮ ᱚᱱᱟ ᱛᱮᱜᱮᱧ ᱢᱮᱱ ᱟᱠᱟᱫ ᱵᱚᱱᱟ, ᱟᱵᱚ ᱡᱩᱫᱤ ᱛᱮᱦᱮᱧ ᱥᱚᱢᱟᱡᱽ ᱵᱟᱧᱪᱟᱣ ᱞᱟᱹᱜᱤᱫ ᱛᱮᱠᱷᱟᱱ ᱱᱩᱠᱩ ᱢᱟᱹᱡᱷᱤ ᱠᱚ ᱥᱚᱪᱮᱛᱚᱱ ᱦᱩᱭᱩᱜᱼᱟ᱾ ᱚᱱᱟ ᱥᱟᱶᱛᱮ ᱡᱟᱦᱟᱸ ᱟᱵᱚ ᱥᱚᱢᱟᱡᱽ ᱨᱮ ᱵᱤᱥ ᱢᱮᱱᱛᱮ ᱢᱮᱱᱟᱜᱼᱟ ᱦᱟᱺᱰᱤ, ᱚᱱᱟ ᱥᱟᱦᱟᱛᱮ ᱦᱩᱭᱩᱜᱼᱟ᱾ ᱱᱚᱜᱼᱚ ᱱᱚᱣᱟ ᱡᱤᱱᱤᱥ ᱠᱤᱱ ᱵᱟᱨᱭᱟ ᱡᱩᱫᱤ ᱯᱨᱚᱛᱷᱚᱢ ᱟᱛᱮ ᱵᱚ ᱥᱟᱦᱟᱭᱟ, ᱮᱱᱠᱷᱟᱱ ᱫᱚ ᱥᱚᱢᱟᱡᱽ ᱮ ᱵᱮᱨᱮᱫ ᱫᱟᱲᱮᱭᱟᱜᱼᱟ᱾ ᱚᱱᱟ ᱠᱷᱟᱹᱛᱤᱨ ᱛᱮᱜᱮ ᱟᱵᱚ ᱜᱚᱢᱠᱮ ᱛᱟᱹᱠᱤᱱ ᱠᱤᱱ ᱢᱮᱱ ᱟᱠᱟᱫ, ᱥᱚᱢᱟᱡᱽ ᱨᱮ ᱛᱮᱦᱮᱧ ᱟᱵᱚ ᱱᱚᱣᱟ ᱦᱟᱺᱰᱤ ᱜᱮ ᱵᱟᱵᱚ ᱪᱟᱵᱟᱜᱼᱟ᱾ ᱚᱱᱟ ᱤᱫᱤ ᱠᱟᱛᱮ ᱟᱵᱚ ᱫᱚ ᱡᱟᱦᱟᱸ ᱛᱤᱱᱟᱹᱜ ᱜᱮ ᱥᱮᱸᱜᱮᱞ ᱥᱚᱢᱟᱡᱽ ᱨᱮᱠᱚ ᱵᱚᱞᱚ ᱟᱠᱟᱱ, ᱩᱱᱠᱩᱣᱟᱜ ᱠᱟᱹᱢᱤ ᱦᱚᱨᱟ ᱫᱚ ᱪᱷᱩᱛ ᱪᱷᱟᱹᱴᱭᱟᱹᱨ ᱵᱷᱟᱸᱰᱟᱱ ᱛᱮᱞ ᱢᱟᱦᱟᱱ ᱵᱤᱱᱟᱹ ᱦᱟᱺᱰᱤ ᱛᱮᱜᱮ ᱦᱩᱭᱩᱜ ᱠᱟᱱᱟ᱾ ᱩᱱᱠᱩ ᱦᱚᱸ ᱵᱮᱥ ᱨᱮᱜᱮ ᱢᱮᱱᱟᱜ ᱟᱠᱟᱫ ᱠᱚᱣᱟ᱾ ᱡᱟᱦᱟᱸᱭ ᱦᱟᱺᱰᱤ ᱵᱚᱸᱜᱟᱭᱮᱫᱼᱟ, ᱩᱱᱤ ᱫᱚ ᱦᱟᱹᱱ ᱨᱮᱜᱮ ᱢᱮᱱᱟᱭᱟ᱾ ᱪᱮᱫ ᱞᱮᱠᱟᱛᱮ ᱦᱟᱹᱱ ᱡᱚᱱᱟ? ᱩᱱᱤ ᱢᱟ ᱧᱩ ᱠᱟᱛᱮ ᱪᱮᱫ ᱦᱚᱸ ᱵᱟᱭ ᱩᱭᱦᱟᱹᱨ ᱡᱚᱝ ᱠᱟᱱᱟ᱾ ᱠᱟᱹᱢᱤ ᱦᱚᱸ ᱛᱟᱭ ᱚᱱᱠᱟ ᱜᱮ ᱢᱮᱱᱟᱜᱼᱟ, ᱯᱮᱰᱤᱝ ᱠᱚᱜᱼᱟ᱾ ᱛᱮᱦᱮᱧ ᱡᱩᱫᱤ ᱚᱠᱟ ᱨᱮᱠᱚ ᱵᱟᱯᱞᱟᱜ ᱠᱟᱱᱟ, ᱢᱚᱬᱮ ᱢᱟᱦᱟ ᱦᱚᱸᱠᱚ ᱵᱟᱯᱞᱟᱜ ᱠᱟᱱᱟ᱾ ᱠᱤᱱᱛᱩ ᱥᱮᱸᱜᱮᱞ ᱡᱟᱦᱟᱸ ᱛᱮᱦᱮᱧ ᱡᱟᱦᱟᱸᱭ ᱩᱭᱦᱟᱹᱨ ᱟᱠᱟᱫ, ᱡᱟᱦᱟᱸᱭ ᱠᱟᱹᱢᱤ ᱠᱟᱱᱟ ᱵᱤᱱᱟᱹ ᱦᱟᱺᱰᱤ ᱛᱮ, ᱪᱷᱩᱛ ᱪᱷᱟᱹᱴᱭᱟᱹᱨ ᱵᱷᱟᱸᱰᱟᱱ ᱛᱮᱞ ᱵᱟᱝ, ᱢᱤᱫ ᱫᱤᱱ ᱛᱮ ᱦᱩᱭᱩᱜ ᱠᱟᱱᱟ ᱡᱚᱛᱚ ᱠᱟᱹᱢᱤ᱾ ᱴᱟᱭᱤᱢ ᱥᱮᱵᱷ, ᱦᱚᱲ ᱦᱚᱸ ᱡᱟᱦᱟᱸᱭ ᱡᱟᱦᱟᱸᱭ ᱦᱚᱲ ᱠᱟᱹᱢᱤ ᱨᱮᱭᱟᱜ ᱠᱟᱛᱷᱟ, ᱚᱱᱟ ᱥᱮᱱ ᱠᱟᱛᱮ ᱯᱮ ᱠᱟᱹᱢᱤ ᱫᱟᱲᱮᱭᱟᱜᱼᱟ᱾ ᱡᱚᱛᱚ ᱯᱨᱚᱠᱟᱨ ᱛᱮ ᱥᱩᱵᱤᱫᱷᱟ ᱱᱚᱣᱟ᱾ ᱱᱮᱭᱟᱣ ᱵᱟᱹᱱᱩᱜ, ᱨᱚᱯᱚᱲ ᱵᱟᱹᱱᱩᱜ, ᱠᱟᱹᱢᱤ ᱥᱩᱨ ᱠᱚ ᱪᱮᱫ ᱡᱚᱢ ᱠᱮᱜᱼᱟᱢ, ᱧᱩ ᱠᱮᱜᱼᱟᱢ, ᱠᱟᱹᱢᱤ ᱵᱚ ᱦᱟᱥᱚᱞ ᱦᱚᱴᱚᱣᱟᱜ ᱛᱮ ᱪᱟᱞᱟᱜᱼᱟ᱾ ᱟᱫᱚ ᱱᱚᱣᱟ ᱠᱷᱚᱡᱟᱜ ᱵᱮᱥ ᱡᱤᱱᱤᱥ ᱫᱚ ᱟᱨ ᱪᱮᱫ ᱠᱟᱱᱟ? ᱟᱫᱚ ᱚᱱᱟᱛᱮ ᱤᱧᱤᱧ ᱩᱭᱦᱟᱹᱨ ᱠᱟᱱᱟ, ᱡᱟᱦᱟᱸ ᱛᱤᱱᱟᱹᱜ ᱜᱮ ᱟᱵᱚᱨᱮᱱ ᱢᱮᱱᱟᱜ ᱟᱠᱟᱫ ᱠᱚᱣᱟ ᱯᱩᱨᱵᱚ ᱯᱩᱨᱩᱥ ᱠᱚ, ᱟᱠᱚᱣᱟᱜ ᱵᱮᱲᱟ ᱨᱮ ᱚᱱᱟ ᱪᱮᱫ ᱛᱟᱦᱮᱸ ᱠᱟᱱᱟ, ᱚᱱᱟ ᱵᱮᱲᱟ ᱨᱮ ᱟᱠᱚ ᱚᱱᱟ ᱠᱚ ᱪᱤᱱᱛᱟᱹ ᱞᱮᱫᱼᱟ, ᱚᱱᱟ ᱠᱚ ᱢᱮᱱ ᱞᱮᱫᱼᱟ᱾ ᱠᱤᱱᱛᱩ ᱱᱤᱛᱚᱜ ᱫᱚ ᱥᱚᱢᱚᱭ ᱱᱚᱝᱠᱟ ᱥᱮᱴᱮᱨᱮᱱᱟ ᱡᱮ ᱱᱚᱣᱟ ᱥᱚᱢᱚᱭ ᱥᱟᱞᱟᱜ ᱛᱟᱲᱚ ᱮᱢ ᱞᱟᱹᱜᱤᱫ ᱛᱮᱠᱷᱟᱱ ᱡᱚᱛᱚ ᱡᱤᱱᱤᱥ ᱯᱚᱨᱤᱵᱚᱨᱛᱚᱱ ᱦᱩᱭᱩᱜᱼᱟ᱾ ᱟᱵᱚᱣᱟᱜ ᱪᱟᱹᱞᱤ, ᱡᱚᱢ, ᱧᱩ, ᱨᱚᱲ ᱤᱛᱭᱟᱫᱤ ᱤᱛᱭᱟᱫᱤ ᱡᱚᱛᱚ ᱜᱮ ᱯᱚᱨᱤᱵᱚᱨᱛᱚᱱ᱾ ᱛᱮᱬᱩ ᱟᱢ ᱫᱚ ᱪᱮᱫᱟᱜ ᱵᱟᱢ ᱯᱚᱨᱤᱵᱚᱨᱛᱚᱱᱚᱜᱼᱟ? ᱟᱢ ᱦᱚᱸᱛᱚ ᱯᱚᱨᱤᱵᱚᱨᱛᱚᱱᱚᱜ ᱫᱚᱨᱠᱟᱨ᱾ ᱛᱮᱬᱩ ᱯᱚᱨᱤᱵᱚᱨᱛᱚᱱᱚᱜ ᱞᱟᱹᱜᱤᱫ ᱛᱮᱠᱷᱟᱱ ᱫᱚ ᱱᱤᱛᱚᱜ ᱫᱚ ᱦᱟᱺᱰᱤ ᱯᱟᱹᱣᱨᱟᱹ ᱠᱚ ᱵᱟᱹᱜᱤ ᱛᱮ ᱦᱩᱭᱩᱜᱼᱟ᱾ ᱥᱚᱢᱟᱡᱽ ᱨᱮ ᱪᱮᱫ ᱪᱟᱹᱞᱩᱜ ᱠᱟᱱᱟ, ᱱᱚᱣᱟ ᱫᱷᱟᱹᱨᱛᱤ ᱨᱮ ᱪᱮᱫ ᱪᱟᱹᱞᱩᱜ ᱠᱟᱱᱟ, ᱚᱱᱟ ᱞᱮᱵᱮᱫ ᱥᱮᱴᱮᱨ ᱠᱟᱛᱮ ᱚᱱᱟ ᱦᱚᱨᱛᱮ ᱛᱟᱲᱟᱢ ᱨᱮᱭᱟᱜ ᱫᱚᱨᱠᱟᱨ ᱠᱟᱱᱟ᱾ ᱮᱱᱠᱷᱟᱱ ᱟᱵᱚ ᱥᱚᱢᱟᱡᱽ ᱵᱟᱝ ᱟᱵᱚ ᱟᱹᱫᱤᱵᱟᱹᱥᱤ ᱞᱟᱦᱟ ᱛᱮᱵᱚ ᱥᱮᱱ ᱫᱟᱲᱮᱭᱟᱜᱼᱟ᱾ ᱟᱨ ᱵᱟᱝᱠᱷᱟᱱ ᱵᱟᱵᱚ ᱥᱮᱱᱚᱜᱼᱟ, ᱚᱱᱠᱟ ᱞᱟᱛᱟᱨ ᱥᱮᱫ ᱵᱚ ᱪᱟᱞᱟᱜᱼᱟ, ᱪᱮᱛᱟᱱ ᱥᱮᱫ ᱵᱟᱵᱚ ᱨᱟᱠᱟᱵ ᱫᱟᱲᱮᱭᱟᱜᱼᱟ᱾ ᱚᱱᱟ ᱫᱚ ᱜᱚᱢᱠᱮ ᱛᱤᱠᱤᱱ ᱦᱚᱸᱠᱤᱱ ᱩᱭᱦᱟᱹᱨ ᱟᱠᱟᱫ ᱵᱚᱱᱟ᱾ ᱟᱨ ᱱᱚᱣᱟ ᱠᱚ ᱞᱟᱹᱜᱤᱫ ᱛᱮᱠᱷᱟᱱ ᱟᱵᱚ ᱵᱚ ᱩᱭᱦᱟᱹᱨ ᱧᱟᱢ ᱠᱷᱟᱱ ᱫᱚ ᱩᱱᱠᱩ ᱢᱟᱹᱡᱷᱤ ᱯᱟᱨᱜᱟᱱᱟ ᱴᱷᱮᱱ ᱯᱮ ᱪᱟᱞᱟᱜ ᱠᱟᱱᱟ, ᱥᱩᱥᱟᱥᱚᱱ ᱵᱮᱵᱚᱥᱛᱷᱟ ᱵᱚ ᱢᱮᱱᱮᱫ, ᱵᱟᱝ ᱥᱩᱥᱟᱥᱚᱱ ᱵᱮᱵᱚᱥᱛᱷᱟ ᱨᱮᱵᱚ ᱢᱮᱱᱮᱫ, ᱢᱟᱹᱡᱷᱤ ᱠᱚ ᱱᱩᱠᱩ ᱠᱚ ᱦᱩᱭᱩᱜ ᱠᱟᱱᱟ ᱫᱟᱭ᱾ ᱚᱱᱟ ᱥᱟᱶᱛᱮ ᱟᱨᱦᱚᱸ ᱢᱮᱱᱟᱜ ᱠᱚᱣᱟ ᱱᱩᱠᱩ ᱠᱚ ᱟᱥᱮᱠᱟ, ᱢᱟᱹᱡᱷᱤ ᱯᱟᱨᱜᱟᱱᱟ ᱢᱚᱦᱚᱞ, ᱚᱞ ᱤᱱᱰᱤᱭᱟ ᱨᱟᱭᱤᱴ ᱮᱥᱳᱥᱤᱭᱮᱥᱚᱱ, ᱳᱰᱤᱥᱟ ᱨᱮᱢᱟ ᱱᱤᱛᱚᱜ ᱢᱟ ᱟᱹᱰᱤ ᱨᱚᱠᱚᱢ ᱠᱚᱠᱚ ᱵᱮᱱᱟᱣ ᱟᱠᱟᱱᱟ, ᱯᱮᱥᱟ, ᱢᱟᱥᱟ, ᱳᱰᱤᱥᱟ ᱥᱚᱨᱠᱟᱨ ᱤᱛᱭᱟᱫᱤ ᱤᱛᱭᱟᱫᱤ᱾ ᱢᱟᱱᱮ ᱪᱮᱫ ᱞᱮᱠᱟᱱ ᱵᱮᱵᱚᱥᱛᱷᱟ ᱟᱵᱚ ᱥᱟᱱᱛᱟᱲ ᱥᱚᱢᱟᱡᱽ ᱨᱮ ᱜᱷᱩᱨᱞᱟᱹ ᱜᱷᱟᱱᱴᱟ ᱵᱮᱱᱟᱣ ᱠᱟᱛᱮ ᱟᱵᱚ ᱪᱮᱫ ᱞᱮᱠᱟᱛᱮ ᱞᱟᱛᱟᱨ ᱥᱮᱫ ᱵᱚ ᱧᱩᱨᱩᱜᱼᱟ, ᱱᱚᱜᱼᱚ ᱱᱚᱣᱟ ᱵᱮᱵᱚᱥᱛᱷᱟ ᱨᱮ ᱱᱤᱛᱚᱜ ᱫᱚ ᱢᱮᱱᱟᱜ ᱟᱠᱟᱫ ᱠᱚᱣᱟ᱾ ᱚᱱᱟᱛᱮ ᱟᱵᱚ ᱵᱚ ᱩᱭᱦᱟᱹᱨᱮᱭᱟ ᱡᱮ ᱪᱮᱫ ᱞᱮᱠᱟᱛᱮ ᱜᱚᱢᱠᱮ ᱛᱤᱠᱤᱱ ᱢᱮᱱᱟᱜ ᱟᱠᱟᱫ ᱠᱤᱱ ᱵᱮᱲᱟ ᱨᱮᱜᱮ ᱟᱵᱚ ᱦᱚᱲ ᱡᱩᱢᱤᱫ ᱠᱟᱛᱮ ᱪᱮᱫ ᱞᱮᱠᱟᱛᱮ ᱪᱮᱛᱟᱱ ᱛᱮᱵᱚ ᱨᱟᱠᱟᱵᱟ, ᱚᱱᱟ ᱫᱚ ᱟᱹᱠᱤᱱ ᱦᱚᱸᱠᱤᱱ ᱨᱟᱹᱥᱠᱟᱹᱜᱼᱟ᱾ ᱡᱟᱦᱟᱸ ᱦᱚᱸ ᱤᱧ ᱢᱤᱫᱴᱟᱝ ᱡᱤᱱᱤᱥ ᱛᱮᱦᱮᱧ ᱢᱤᱫᱴᱟᱝ ᱯᱷᱟᱣᱩᱱᱰᱮᱰ ᱠᱟᱛᱮ ᱤᱧ ᱵᱮᱱᱟᱣ ᱟᱠᱟᱫ ᱡᱮ ᱩᱱᱟᱹᱜ ᱥᱴᱨᱚᱝ, ᱤᱧ ᱨᱮᱱ ᱦᱚᱲ ᱛᱮᱦᱮᱧ ᱱᱚᱣᱟ ᱡᱤᱱᱤᱥ ᱵᱟᱠᱚ ᱥᱮᱴᱮᱨ ᱫᱟᱲᱮᱭᱟᱜ ᱠᱟᱱᱟ᱾ ᱟᱵᱚ ᱦᱚᱸ ᱩᱱᱟᱹᱜ ᱢᱟ ᱵᱟᱵᱚ ᱠᱟᱹᱢᱤ ᱫᱟᱲᱮᱭᱟᱜ ᱠᱟᱱ ᱜᱮᱭᱟ, ᱮᱱᱦᱚᱸ ᱩᱭᱦᱟᱹᱨ ᱢᱟ ᱦᱩᱭᱩᱜ ᱠᱟᱱ ᱜᱮᱭᱟ, ᱠᱟᱹᱢᱤ ᱠᱟᱛᱮ ᱚᱱᱟ ᱫᱮᱠᱷᱟᱣ ᱛᱮ ᱫᱚᱨᱠᱟᱨ᱾ ᱟᱫᱚ ᱤᱧᱟᱹᱜ ᱩᱭᱦᱟᱹᱨ ᱛᱮ ᱡᱟᱦᱟᱸ ᱱᱚᱜᱼᱚ ᱱᱚᱝᱠᱟ ᱚᱞ ᱛᱚᱞ ᱟᱠᱟᱱ ᱯᱟᱲᱦᱟᱣ ᱠᱟᱛᱮ ᱱᱚᱣᱟ ᱪᱮᱛᱟᱱ ᱨᱤᱧ ᱢᱮᱱ ᱠᱮᱜᱼᱟ, ᱟᱫᱚ ᱱᱚᱜᱼᱚ ᱱᱚᱝᱠᱟ ᱯᱚᱞᱤᱴᱤᱠᱟᱞ ᱦᱚᱲ ᱜᱮ ᱛᱮᱦᱮᱧ ᱫᱚ ᱟᱵᱚ ᱫᱚ ᱯᱨᱚᱛᱷᱚᱢ ᱟᱛᱮ 1 ᱱᱚᱢᱵᱚᱨ ᱨᱮ ᱜᱚᱜᱚᱡ ᱠᱚᱫᱚ ᱠᱚ ᱛᱤᱸᱜᱩ ᱟᱠᱟᱱᱟ᱾ ᱟᱫᱚ ᱚᱱᱟ ᱞᱟᱹᱜᱤᱫ ᱟᱵᱚ ᱪᱮᱫ ᱞᱮᱠᱟ ᱯᱚᱫᱚᱠᱷᱮᱯ, ᱚᱱᱟ ᱜᱚᱢᱠᱮ ᱛᱤᱠᱤᱱ ᱢᱟᱠᱤᱱ ᱢᱮᱱᱮᱫ ᱜᱮᱭᱟ, ᱚᱱᱟ ᱨᱮᱭᱟᱜ ᱢᱟ ᱱᱟᱜ ᱛᱟᱵᱚ ᱛᱮᱦᱮᱧ ᱢᱟ 29, ᱜᱟᱯᱟ ᱢᱟ ᱱᱟᱜ ᱛᱟᱵᱚ 30᱾ ᱚᱱᱟ ᱞᱟᱹᱜᱤᱫ ᱛᱮ ᱱᱟᱜ ᱜᱟᱯᱟ 11 ᱵᱟᱡᱮ ᱠᱷᱚᱱᱟᱜ ᱟᱵᱚᱣᱟᱜ ᱱᱚᱣᱟ ᱜᱚᱢᱠᱮ ᱛᱤᱠᱤᱱᱟᱜ ᱟᱭᱰᱤ ᱨᱮ ᱱᱟᱜ ᱢᱤᱴᱤᱝ ᱵᱚ ᱫᱚᱦᱚ ᱟᱠᱟᱫᱼᱟ᱾ ᱟᱫᱚ ᱱᱚᱣᱟ ᱠᱚ ᱦᱤᱥᱟᱹᱵ ᱛᱮ ᱱᱟᱜ ᱟᱹᱰᱤ ᱜᱟᱱ ᱡᱤᱱᱤᱥ ᱚᱸᱰᱮ ᱠᱷᱚᱱ ᱵᱚ ᱪᱮᱫ ᱫᱟᱲᱮᱭᱟᱜᱼᱟ᱾ ᱟᱫᱚ ᱜᱟᱯᱟ ᱫᱚ ᱡᱚᱲᱟᱣ ᱜᱮ ᱫᱚᱨᱠᱟᱨ᱾ ᱟᱫᱚ ᱡᱟᱦᱟᱸ ᱦᱚᱸ ᱱᱤᱛᱚᱜ ᱦᱤᱥᱟᱹᱵ ᱛᱮ ᱟᱨ ᱛᱮᱦᱮᱧᱟᱜ ᱦᱤᱥᱟᱹᱵ ᱛᱮ, ᱦᱚᱞᱟ ᱢᱟ ᱟᱹᱰᱤ ᱠᱚᱢ ᱦᱚᱲ ᱜᱮᱵᱚ ᱡᱟᱨᱣᱟ ᱞᱮᱱ ᱛᱟᱦᱮᱸᱫ, ᱛᱮᱦᱮᱧ ᱫᱚ ᱟᱹᱰᱤ ᱰᱷᱮᱨ ᱵᱚ ᱡᱟᱨᱣᱟ ᱮᱱᱟ᱾ ᱦᱚᱞᱟ ᱫᱚ 52, 53 ᱠᱷᱚᱱ ᱜᱮ ᱵᱟᱠᱚ ᱞᱟᱦᱟ ᱞᱮᱱ, ᱛᱮᱦᱮᱧ ᱫᱚ 73 ᱵᱚ ᱦᱮᱡ ᱟᱠᱟᱱᱟ᱾ ᱡᱟᱦᱟᱸ ᱱᱚᱝᱠᱟ ᱜᱮᱵᱚ ᱩᱭᱦᱟᱹᱨ ᱢᱟ, ᱟᱨ ᱱᱚᱝᱠᱟ ᱠᱟᱛᱮ ᱵᱟᱹᱭ ᱵᱟᱹᱭ ᱛᱮ ᱰᱷᱮᱨ ᱤᱫᱤᱜ ᱟᱵᱚ᱾ ᱟᱨ ᱜᱟᱯᱟ ᱫᱚ ᱠᱚᱢ ᱥᱮ ᱠᱚᱢ ᱜᱚᱢᱠᱮ ᱛᱤᱠᱤᱱᱟᱜ ᱩᱭᱦᱟᱹᱨ ᱛᱮ 500 ᱜᱟᱱ ᱦᱚᱲ ᱫᱚᱵᱚ ᱡᱚᱭᱮᱱ ᱢᱟ᱾ ᱡᱚᱛᱚ ᱦᱚᱲ ᱢᱟᱱᱮ ᱤᱭᱟᱹ ᱠᱟᱛᱮ ᱡᱟᱨᱣᱟ ᱞᱮᱱᱠᱷᱟᱱ ᱵᱚ ᱟᱹᱰᱤ ᱫᱟᱢᱟᱜ ᱠᱟᱛᱷᱟ ᱜᱮ ᱱᱟᱦᱟᱜ ᱜᱟᱯᱟ ᱫᱚ ᱩᱭᱦᱟᱹᱨᱟᱵᱚᱱᱟ᱾ ᱛᱚ ᱡᱚᱛᱚ ᱦᱚᱲ ᱩᱭᱦᱟᱹᱨ ᱠᱟᱛᱮ ᱱᱚᱣᱟ ᱨᱮ 11 ᱵᱟᱡᱮ ᱛᱮᱵᱚ ᱡᱚᱭᱮᱱ᱾ ᱟᱫᱚ ᱚᱱᱟ ᱥᱟᱶᱛᱮ ᱟᱹᱰᱤ ᱜᱟᱱ ᱡᱤᱱᱤᱥ ᱜᱮ ᱛᱟᱵᱚ ᱢᱮᱱᱟᱜᱼᱟ᱾ ᱟᱵᱚᱣᱟᱜ ᱛᱮᱦᱮᱧ ᱠᱚᱢᱡᱩᱨᱤ ᱨᱮᱭᱟᱜ ᱠᱟᱨᱚᱱ ᱫᱚ ᱚᱱᱟ ᱫᱚ ᱟᱵᱚ ᱠᱚ ᱪᱮᱛᱟᱱ ᱨᱮᱜᱮ ᱛᱟᱦᱮᱱ ᱠᱟᱱᱟ᱾ ᱠᱚᱢᱡᱩᱨᱤ ᱨᱮᱭᱟᱜ ᱫᱚ ᱵᱟᱵᱚ ᱠᱚᱢᱡᱩᱨᱤ ᱦᱚᱪᱚᱣᱟᱜᱼᱟ᱾ ᱫᱟᱜ ᱵᱚ ᱫᱩᱞ ᱜᱮᱭᱟ, ᱫᱟᱨᱮ ᱵᱚ ᱵᱟᱧᱪᱟᱣ ᱜᱮᱭᱟ᱾ ᱰᱟᱹᱨ ᱦᱟᱨᱟᱜᱼᱟ, ᱵᱟᱦᱟ ᱵᱮᱱᱟᱜᱼᱟ, ᱡᱚ ᱦᱚᱸ ᱵᱮᱱᱟᱜᱼᱟ᱾ ᱚᱱᱟᱜᱮ ᱟᱵᱚᱣᱟᱜ ᱨᱟᱹᱥᱠᱟᱹ᱾ ᱜᱚᱢᱠᱮ ᱛᱤᱠᱤᱱ ᱚᱱᱟ ᱧᱮᱞ ᱠᱟᱛᱮ ᱟᱹᱰᱤ ᱠᱤᱱ ᱨᱟᱹᱥᱠᱟᱹᱜᱼᱟ᱾ ᱟᱫᱚ ᱢᱟ ᱛᱟᱵᱚ ᱵᱤᱥᱛᱤ ᱠᱟᱛᱷᱟ ᱵᱟᱹᱧ ᱢᱮᱱᱟ, ᱟᱹᱰᱤ ᱜᱟᱱ ᱥᱚᱢᱚᱭ ᱦᱩᱭ ᱤᱫᱤᱭᱮᱱᱟ᱾ ᱟᱫᱚ ᱱᱚᱣᱟ ᱠᱚ ᱧᱮᱞ ᱠᱮᱫ ᱛᱮᱧ ᱢᱮᱱ ᱠᱮᱭᱟ ᱛᱟᱵᱚ᱾ ᱟᱫᱚ ᱵᱤᱥᱛᱤ ᱵᱟᱝ ᱢᱮᱱ ᱠᱟᱛᱮ ᱱᱚᱰᱮ ᱜᱮ ᱤᱧᱟᱹᱜ ᱠᱟᱛᱷᱟᱧ ᱛᱷᱩᱠᱩᱢᱮᱜᱼᱟ᱾ ᱜᱚᱢᱠᱮ ᱛᱤᱠᱤᱱ ᱥᱟᱶᱛᱮ ᱡᱟᱦᱟᱸ ᱜᱮᱠᱚ ᱡᱚᱲᱟᱣ ᱟᱠᱟᱱ ᱡᱚᱛᱚ ᱠᱚᱜᱮ ᱟᱨᱦᱚᱸ ᱫᱚᱦᱲᱟ ᱛᱮ ᱤᱧ ᱯᱟᱦᱴᱟ ᱥᱮᱫ ᱠᱷᱚᱱᱟᱜ ᱥᱤᱸᱜᱟᱹᱲ ᱥᱮᱸᱜᱮᱞ ᱡᱚᱦᱟᱨ ᱪᱟᱞ ᱠᱟᱛᱮ ᱱᱚᱰᱮ ᱜᱮ ᱠᱟᱛᱷᱟ ᱛᱮᱧ ᱛᱷᱩᱠᱩᱢ ᱠᱮᱜᱼᱟ᱾ ᱢᱟ ᱥᱟᱱᱟᱢ ᱠᱚᱜᱮ ᱡᱚᱦᱟᱨ᱾ ᱛᱚ ᱱᱚᱜᱼᱚᱭ ᱛᱮᱦᱮᱧᱟᱜ ᱟᱵᱚᱣᱟᱜ ᱱᱚᱣᱟ ᱡᱩᱢ ᱨᱮ ᱥᱮᱴᱮᱨ ᱟᱠᱟᱱ ᱥᱟᱱᱟᱢ ᱨᱟᱡᱽ ᱨᱮᱱ, ᱟᱵᱚᱨᱮᱱ ᱥᱮᱸᱜᱮᱞ ᱱᱮᱛᱟ ᱟᱨ ᱠᱟᱨᱡᱽᱠᱚᱨᱛᱟ ᱠᱚ, ᱟᱯᱮ ᱥᱟᱱᱟᱢ ᱠᱚ ᱜᱩᱱ ᱢᱟᱱᱟᱣ ᱥᱟᱨᱦᱟᱣ ᱟᱨ ᱫᱩᱞᱟᱹᱲ ᱡᱚᱦᱟᱨ᱾ ᱛᱚ ᱛᱮᱦᱮᱧᱟᱜ ᱨᱤᱯᱳᱨᱴ ᱞᱮᱠᱟᱛᱤᱧ ᱞᱟᱹᱭᱮᱫᱼᱟ ᱛᱟᱵᱚ, ᱨᱤᱯᱳᱨᱴ ᱫᱚ ᱱᱚᱣᱟ ᱠᱟᱱᱟ, ᱢᱤᱫ ᱫᱤᱱᱚᱜ ᱨᱤᱯᱳᱨᱴ ᱨᱤᱧ ᱞᱟᱹᱭ ᱞᱮᱫ ᱛᱟᱦᱮᱸᱫ ᱡᱮ ᱵᱟᱝ ᱠᱚᱰᱟᱢ ᱮᱨᱤᱭᱟ ᱨᱮ ᱢᱤᱫᱴᱟᱝ ᱟᱛᱳ ᱨᱤᱱᱤᱡ ᱢᱟᱨᱮ ᱰᱟᱦᱟᱨ ᱨᱤᱱᱤᱡ ᱦᱚᱲ ᱜᱮ ᱪᱟᱞᱟᱣᱮᱱ ᱨᱚᱵᱤᱵᱟᱨ ᱦᱤᱞᱳᱜ ᱩᱱᱤᱭᱟᱜ 20 ᱞᱟᱠᱷ ᱴᱟᱠᱟ, 20,000 ᱴᱟᱠᱟ ᱰᱟᱸᱰᱚᱢ ᱨᱮᱭᱟᱜ ᱠᱟᱛᱷᱟ ᱛᱟᱦᱮᱸ ᱠᱟᱱᱟ ᱟᱨ ᱟᱛᱳ ᱨᱤᱱ ᱦᱚᱲ ᱠᱚ ᱵᱷᱚᱡᱽ ᱮᱢᱚᱜ ᱨᱮᱭᱟᱜ ᱛᱟᱦᱮᱸ ᱠᱟᱱᱟ᱾ ᱛᱚ ᱚᱱᱟᱨᱮ ᱟᱵᱚᱭᱤᱡ ᱚᱱᱟ ᱵᱚᱰᱟᱢ ᱮᱨᱤᱭᱟ ᱨᱤᱱᱤᱡ ᱜᱮ, ᱡᱟᱦᱟᱸᱭ ᱫᱚ ᱵᱟᱵᱩᱨᱟᱢ ᱢᱩᱨᱢᱩ, ᱡᱟᱦᱟᱸᱭ ᱠᱚ ᱥᱟᱢᱟᱡᱤᱠ ᱵᱟᱦᱤᱥᱠᱟᱨ ᱞᱮᱫᱮ ᱛᱟᱦᱮᱸᱫ, ᱢᱮᱱᱠᱷᱟᱱ ᱩᱱᱤ ᱟᱵᱚ ᱱᱚᱣᱟ ᱥᱮᱸᱜᱮᱞ ᱯᱟᱥᱴᱟ ᱥᱮᱫ ᱠᱷᱚᱱ ᱜᱮ ᱵᱚᱰᱟᱢ ᱛᱷᱟᱱᱟ ᱪᱟᱞᱟᱣ ᱠᱟᱛᱮ ᱡᱟᱦᱟᱸ ᱟᱛᱳ ᱨᱮᱱ ᱦᱚᱲ ᱠᱚ ᱮᱠᱟᱜᱷᱩᱨᱤᱭᱟᱹ ᱵᱟᱲ ᱡᱮ ᱥᱟᱢᱟᱡᱤᱠ ᱵᱟᱦᱤᱥᱠᱟᱨ ᱨᱮᱭᱟᱜ ᱠᱚ ᱯᱷᱮᱥᱞᱟ ᱞᱮᱫ ᱛᱟᱦᱮᱸᱫ ᱟᱨ 5,000 ᱴᱟᱠᱟ ᱦᱚᱸᱠᱚ ᱦᱟᱛᱟᱣ ᱞᱮᱫ ᱛᱟᱦᱮᱸᱫ᱾ ᱛᱚ ᱩᱱᱠᱩ, ᱩᱱᱤ ᱵᱟᱵᱩᱨᱟᱢ ᱟᱵᱚ ᱟᱛᱳ ᱦᱚᱲ ᱴᱟᱠᱟ ᱦᱚᱸᱠᱚ ᱟᱯᱚᱥ ᱨᱩᱣᱟᱹᱲ ᱟᱫᱮᱭᱟ ᱟᱨ ᱟᱵᱚᱭᱤᱡ ᱥᱮᱸᱜᱮᱞ ᱯᱚᱨᱤᱵᱟᱨ ᱞᱮᱠᱟᱜᱮ ᱩᱱᱤ ᱫᱚ ᱢᱮᱱᱟᱭᱟ᱾ ᱟᱡ ᱥᱟᱞᱟᱜ ᱯᱩᱱ ᱢᱚᱬᱮ ᱚᱲᱟᱜ ᱱᱤᱛᱚᱜ ᱫᱚᱠᱚ ᱦᱩᱭ ᱟᱠᱟᱱᱟ᱾ ᱢᱮᱱᱠᱷᱟᱱ ᱩᱱᱤ ᱵᱟᱵᱩᱨᱟᱢ ᱢᱩᱨᱢᱩ ᱜᱮ ᱱᱚᱣᱟ ᱠᱟᱛᱷᱟ ᱫᱚᱭ ᱞᱟᱹᱭ ᱞᱮᱜᱼᱟ ᱡᱮ ᱵᱟᱝ ᱟᱨ ᱢᱤᱫ ᱟᱛᱳ ᱨᱤᱱᱤᱡ ᱠᱚ ᱵᱟᱲᱮᱭᱟ, ᱥᱟᱢᱟᱡᱤᱠ ᱵᱟᱦᱤᱥᱠᱟᱨᱮᱭᱟ ᱠᱚ, ᱡᱩᱫᱤ 20,000 ᱴᱟᱠᱟ ᱵᱟᱭ ᱮᱢᱚᱜᱼᱟ ᱟᱨ ᱟᱛᱳ ᱦᱚᱲ ᱵᱟᱭ ᱡᱚᱢ ᱧᱩ ᱦᱚᱪᱚ ᱠᱚᱣᱟ᱾ ᱟᱫᱚ ᱚᱱᱟ ᱪᱟᱞᱟᱣᱮᱱ ᱨᱚᱵᱤᱵᱟᱨ ᱚᱱᱟ ᱠᱟᱨᱡᱚᱠᱨᱚᱢ ᱟᱛᱳ ᱦᱚᱲ ᱥᱮᱫ ᱠᱷᱚᱱ ᱛᱟᱦᱮᱸ ᱠᱟᱱᱟ, ᱢᱮᱱᱠᱷᱟᱱ ᱵᱟᱵᱩᱨᱟᱢ ᱢᱩᱨᱢᱩ ᱟᱨ ᱩᱱᱤ ᱡᱟᱦᱟᱸᱭ ᱠᱚ ᱮᱠᱟᱜᱷᱩᱨᱤᱭᱟᱹ ᱨᱮᱭᱟᱜ ᱡᱮ ᱱᱚᱣᱟ ᱵᱟᱲ ᱨᱮᱭᱟᱜ ᱛᱟᱦᱮᱸ ᱠᱟᱱᱟ, ᱩᱱᱤ ᱫᱚ ᱨᱚᱵᱤᱵᱟᱨ ᱦᱤᱞᱳᱜ ᱟᱵᱚᱣᱟᱜ ᱱᱚᱣᱟ ᱛᱷᱟᱱ, ᱡᱟᱦᱟᱸ ᱫᱚ ᱵᱚᱲᱟᱢ ᱛᱷᱟᱱᱟ ᱨᱮᱭᱟᱜ ᱜᱮ ᱛᱤᱞᱤᱰᱤ ᱟᱛᱳ ᱨᱮ ᱪᱟᱞᱟᱜ ᱠᱟᱱᱟ᱾ ᱟᱫᱚ ᱩᱱᱤ ᱫᱚ ᱢᱮᱛᱟᱜ ᱫᱮᱭᱟ, ᱟᱢ ᱚᱱᱟ 20,000 ᱴᱟᱠᱟ ᱦᱚᱸ ᱟᱞᱚᱢ ᱮᱢᱟ, ᱟᱨ ᱚᱱᱟ ᱡᱚᱢ ᱦᱚᱲ ᱧᱩ ᱦᱚᱪᱚ ᱞᱟᱹᱜᱤᱫ ᱦᱚᱸ ᱮᱢᱚᱜ ᱨᱮᱭᱟᱜ ᱵᱟᱹᱱᱩᱜᱼᱟ᱾ ᱢᱮᱱᱠᱷᱟᱱ ᱱᱤᱱᱟᱹᱜ ᱜᱮ ᱢᱮᱱᱟᱜᱼᱟ, ᱠᱟᱨᱚᱱ ᱩᱱᱤ ᱫᱚ ᱢᱟᱨᱮ ᱰᱟᱦᱟᱨ ᱨᱤᱱᱤᱡ ᱠᱟᱱ ᱜᱮᱭᱟᱭ᱾ ᱛᱚ ᱚᱱᱟ ᱞᱮᱠᱟᱛᱮ ᱟᱵᱚᱣᱟᱜ ᱚᱠᱟᱴᱟᱜ ᱢᱮᱱᱟᱜᱼᱟ ᱢᱮᱢᱵᱟᱨᱥᱤᱯ ᱨᱮᱭᱟᱜ ᱯᱷᱚᱨᱚᱢ, ᱚᱱᱟ ᱯᱷᱤᱞᱟᱯ ᱟᱭ ᱦᱩᱭᱩᱜᱼᱟ᱾ ᱟᱨ ᱢᱟᱨᱮ ᱰᱟᱦᱟᱨ ᱨᱮᱭᱟᱜ ᱠᱟᱹᱢᱤ ᱫᱚ ᱵᱚᱱᱫᱚ ᱦᱩᱭᱩᱜᱼᱟ, ᱱᱟᱣᱟ ᱰᱟᱦᱟᱨ ᱨᱮᱭᱟᱜ ᱠᱟᱹᱢᱤ ᱞᱮᱠᱟᱛᱮ ᱦᱟᱺᱰᱤ ᱡᱟᱭᱜᱟ ᱨᱮ ᱵᱮᱨᱮᱞ ᱫᱟᱜ ᱟᱨ ᱚᱲᱟᱜ ᱨᱮ, ᱯᱚᱨᱤᱵᱟᱨ ᱨᱮ ᱱᱚᱣᱟ ᱱᱟᱥᱟᱯᱚᱱ ᱦᱚᱸ ᱵᱚᱱᱫᱚ ᱦᱩᱭᱩᱜᱼᱟ᱾ ᱛᱚ ᱚᱱᱠᱟ ᱞᱮᱠᱟᱛᱮ ᱥᱣᱤᱠᱟᱨ ᱠᱮᱫ ᱠᱟᱨᱚᱱ ᱛᱮ ᱩᱱᱤ ᱟᱵᱚ ᱴᱷᱮᱱ ᱟᱨᱡᱤ ᱮᱢ ᱟᱠᱟᱫᱼᱟᱭ᱾ ᱟᱨ ᱚᱱᱟ ᱞᱮᱠᱟᱛᱮ ᱩᱱᱤ ᱫᱚ ᱟᱵᱚ ᱥᱟᱞᱟᱜ ᱱᱤᱛᱚᱜ ᱫᱚᱭ ᱜᱟᱛᱮ ᱟᱠᱟᱱ ᱠᱟᱨᱚᱱ ᱛᱮ ᱚᱱᱟ ᱟᱹᱛᱩ ᱦᱚᱲ ᱠᱚ ᱵᱟᱲᱟᱭ ᱠᱮᱜᱼᱟ ᱡᱮ ᱱᱤᱛᱚᱜ ᱫᱚ ᱱᱩᱭ ᱧᱩᱛᱩᱢ ᱛᱟᱭ ᱫᱚ ᱟᱱᱤᱞ ᱠᱤᱥᱠᱩ ᱟᱨ ᱟᱹᱛᱩ ᱫᱚ ᱥᱚᱠᱟᱰᱤ, ᱴᱚᱞᱟ ᱠᱩᱞᱩ᱾ ᱛᱚ ᱚᱱᱠᱟ ᱞᱮᱠᱟᱛᱮ ᱩᱱᱠᱩ ᱠᱚ ᱵᱟᱲᱟᱭ ᱠᱮᱜᱼᱟ ᱱᱤᱛᱚᱜ ᱫᱚ ᱱᱩᱭ ᱥᱮᱸᱜᱮᱞ ᱥᱮᱫ ᱮ ᱪᱟᱞᱟᱣ ᱮᱱᱟ ᱟᱨ ᱮ ᱥᱮᱸᱜᱮᱞ ᱮᱱᱟ᱾ ᱟᱫᱚ ᱚᱱᱟ ᱠᱚ ᱵᱟᱰᱟᱭ ᱧᱟᱢ ᱠᱮᱫ ᱠᱷᱟᱱ ᱚᱱᱮ ᱡᱮ 20,000 ᱴᱟᱠᱟ ᱰᱟᱸᱰᱚᱢ ᱨᱮᱭᱟᱜ ᱡᱟᱦᱟᱸ ᱛᱟᱦᱮᱸ ᱠᱟᱱᱟ, ᱚᱱᱟ ᱫᱚ ᱱᱤᱛᱚᱜ ᱫᱚ ᱵᱟᱠᱚ ᱜᱟᱞᱢᱟᱨᱟᱣ ᱠᱟᱱᱟ, ᱛᱷᱟᱨ ᱛᱷᱤᱨ ᱟᱠᱟᱱᱟ ᱠᱚ᱾ ᱟᱨ ᱚᱠᱟᱴᱟᱜ ᱡᱚᱢ ᱧᱩ ᱦᱚᱪᱚ ᱨᱮᱭᱟᱜ ᱛᱟᱦᱮᱸ ᱠᱟᱱᱟ, ᱚᱱᱟ ᱢᱮᱱᱠᱷᱟᱱ ᱮᱱᱛᱮ ᱨᱮᱦᱚᱸ ᱛᱮᱦᱮᱧ ᱯᱷᱤᱨ ᱟᱨᱦᱚᱸ ᱩᱱᱤ ᱵᱟᱵᱩᱨᱟᱢ ᱢᱩᱨᱢᱩ ᱥᱟᱞᱟᱜ ᱜᱮ ᱫᱚᱦᱲᱟ ᱜᱟᱯᱟᱞᱢᱟᱨᱟᱣ ᱦᱩᱭᱮᱱᱟ᱾ ᱟᱨ ᱚᱱᱟ ᱞᱮᱠᱟᱛᱮ ᱟᱵᱚᱣᱟᱜ ᱠᱟᱹᱢᱤ ᱦᱚᱨᱟ ᱫᱚ ᱡᱟᱹᱨᱤ ᱛᱟᱦᱮᱱ ᱜᱮᱭᱟ᱾ ᱚᱱᱟ ᱮᱞᱟᱠᱟ ᱨᱮ ᱡᱟᱦᱟᱸ ᱛᱤᱱᱟᱹᱜ ᱜᱮ ᱦᱚᱲ ᱟᱨᱦᱚᱸ ᱡᱩᱫᱤ ᱠᱚ ᱯᱟᱲ ᱠᱚᱣᱟ, ᱥᱟᱢᱟᱡᱤᱠ ᱵᱟᱦᱤᱥᱠᱟᱨ ᱠᱚᱣᱟ, ᱛᱚ ᱚᱱᱠᱟ ᱞᱮᱠᱟᱛᱮ ᱱᱤᱛᱚᱜ ᱫᱚ ᱥᱮᱸᱜᱮᱞ ᱥᱮᱫ ᱜᱮ ᱦᱚᱲ ᱧᱮᱞ ᱧᱟᱢᱮᱜᱼᱟ ᱠᱚ ᱡᱮ ᱱᱚᱰᱮ ᱜᱮ ᱱᱮᱭᱟᱭ ᱧᱟᱢᱚᱜᱼᱟ ᱟᱨ ᱱᱚᱰᱮ ᱠᱷᱚᱱ ᱜᱮ ᱵᱟᱧᱪᱟᱣᱟ᱾ ᱛᱚ ᱱᱚᱣᱟ ᱢᱤᱫᱴᱤᱡ ᱢᱟᱨᱟᱝ ᱠᱟᱛᱷᱟ ᱜᱮ ᱠᱟᱱᱟ᱾ ᱫᱚᱥᱟᱨ ᱨᱤᱯᱳᱨᱴ ᱫᱚ ᱱᱚᱣᱟ ᱠᱟᱱᱟ, ᱵᱷᱚᱫᱨᱚᱠ ᱡᱤᱞᱟ ᱨᱤᱱᱤᱡ ᱛᱤ ᱨᱤᱱᱤᱡ ᱯᱨᱮᱥᱤᱰᱮᱱᱴ, ᱩᱱᱤᱭᱟᱜ ᱫᱤᱱᱮᱥ ᱠᱩᱢᱟᱨ ᱢᱟᱹᱡᱷᱤ᱾ ᱟᱫᱚ ᱱᱩᱭ ᱫᱚ ᱪᱟᱹᱠᱨᱤ ᱡᱤᱣᱤ ᱠᱟᱱ ᱜᱮᱭᱟ, ᱵᱷᱚᱫᱨᱚᱠ ᱡᱤᱞᱟ ᱴᱤ ᱯᱨᱮᱥᱤᱰᱮᱱᱴ᱾ ᱱᱩᱭ ᱨᱤᱯᱳᱨᱴ ᱟᱹᱫᱤᱧᱟ ᱛᱮᱦᱮᱧ ᱡᱮ ᱵᱷᱚᱫᱨᱚᱠ ᱡᱤᱞᱟ ᱨᱮ ᱞᱟᱜᱽᱵᱷᱟᱜᱽ 10 ᱦᱚᱲ ᱥᱟᱶ ᱨᱤᱯᱳᱨᱴ ᱮ ᱠᱟᱞᱮᱠᱴ ᱠᱮᱭᱟ᱾ ᱟᱨ ᱩᱱᱠᱩ 10 ᱦᱚᱲ ᱫᱚ ᱚᱱᱟᱨᱮ ᱰᱟᱠᱛᱟᱨ ᱠᱚᱦᱚᱸ ᱢᱮᱱᱟᱜ ᱠᱚᱣᱟ ᱟᱨ ᱪᱟᱹᱠᱨᱤ ᱡᱤᱣᱤ ᱠᱚᱜᱮ ᱢᱮᱱᱟᱜ ᱠᱚᱣᱟ, ᱡᱟᱦᱟᱸᱭ ᱫᱚ ᱟᱵᱚᱭᱤᱡ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱵᱟᱠᱚ ᱠᱩᱥᱤᱭᱟᱭ ᱛᱟᱦᱮᱸᱫ ᱱᱩᱠᱩ ᱫᱚ᱾ ᱠᱟᱨᱚᱱ ᱡᱮ ᱱᱚᱜᱼᱚᱭ ᱜᱩᱨᱩᱡᱤ ᱟᱨ ᱦᱮᱢᱟᱱᱛ ᱥᱚᱨᱮᱱ ᱵᱟᱯ ᱵᱮᱴᱟ, ᱱᱩᱠᱤᱱ ᱥᱟᱞᱠᱷᱟᱱ ᱢᱩᱨᱢᱩ ᱞᱮᱛᱟᱲᱮ ᱨᱚᱦᱮᱫ ᱠᱤᱱ ᱛᱟᱦᱮᱸᱫ᱾ ᱚᱱᱟ ᱠᱟᱨᱚᱱ ᱛᱮ ᱩᱱᱠᱩ ᱰᱟᱠᱛᱚᱨ ᱠᱚ ᱟᱨ ᱠᱤᱪᱷᱩ ᱜᱟᱱ ᱱᱚᱠᱨᱤ ᱪᱟᱹᱠᱨᱤ ᱡᱤᱣᱤ ᱫᱚ ᱵᱟᱠᱚ ᱠᱩᱥᱤᱭᱟᱭ ᱠᱟᱱ ᱛᱟᱦᱮᱸᱫ ᱟᱵᱚᱭᱤᱡ ᱫᱤᱥᱚᱢ ᱜᱚᱢᱠᱮ ᱥᱟᱞᱠᱷᱟᱱ ᱢᱩᱨᱢᱩ᱾ ᱢᱮᱱᱠᱷᱟᱱ ᱱᱤᱛᱚᱜ ᱫᱚ ᱴᱷᱤᱠ ᱚᱱᱟ ᱨᱮᱭᱟᱜ ᱩᱞᱴᱟᱹ, ᱡᱮ ᱱᱤᱛᱚᱜ ᱱᱚᱜᱼᱚᱭ ᱡᱮ ᱛᱤᱱᱟᱹᱜ ᱜᱟᱱ ᱵᱟᱨ ᱯᱮ ᱥᱮᱨᱢᱟ ᱢᱟᱲᱟᱝ ᱚᱠᱟᱴᱟᱜ ᱥᱟᱨᱱᱟ ᱫᱷᱚᱨᱚᱢ ᱤᱫᱤ ᱠᱟᱛᱮ, ᱢᱟᱨᱟᱝ ᱵᱩᱨᱩ ᱵᱟᱧᱪᱟᱣ ᱤᱫᱤ ᱠᱟᱛᱮ ᱟᱨ ᱠᱩᱬᱵᱤ ᱠᱚ ᱟᱞᱚ ᱠᱚ ᱟᱹᱫᱤᱵᱟᱹᱥᱤᱜ ᱢᱟ, ᱱᱚᱣᱟ ᱨᱮᱭᱟᱜ ᱴᱷᱟᱠᱮᱫ ᱨᱮᱭᱟᱜ ᱠᱟᱹᱢᱤ ᱦᱚᱨᱟ ᱤᱫᱤ ᱠᱟᱛᱮ ᱱᱤᱛᱚᱜ ᱡᱟᱦᱟᱸ ᱤᱭᱩᱴᱤᱭᱩᱵ ᱢᱟᱫᱽᱫᱷᱚᱢ ᱛᱮ, ᱯᱷᱮᱥᱵᱩᱠ ᱢᱟᱫᱽᱫᱷᱚᱢ ᱛᱮ ᱡᱟᱦᱟᱸ ᱜᱚᱢᱠᱮ ᱠᱟᱛᱷᱟᱭ ᱨᱚᱲ ᱞᱮᱫ ᱛᱟᱦᱮᱸᱫ, ᱚᱱᱟ ᱠᱚ ᱱᱤᱛᱚᱜ ᱫᱚᱠᱚ ᱟᱸᱡᱚᱢ ᱧᱟᱢᱮᱜᱼᱟ, ᱵᱟᱰᱟᱭ ᱧᱟᱢᱮᱜᱼᱟ ᱠᱚ᱾ ᱟᱨ ᱩᱱᱠᱩ ᱦᱚᱲ ᱫᱚ ᱡᱮᱢᱚᱱ ᱥᱚᱢᱚᱨᱛᱷᱚᱠ ᱠᱚ ᱛᱟᱦᱮᱸ ᱠᱟᱱᱟ, ᱢᱮᱱᱠᱷᱟᱱ ᱱᱤᱛᱚᱜ ᱫᱚ ᱩᱱᱤ ᱜᱚᱢᱠᱮ ᱠᱚ ᱠᱩᱥᱤᱭᱟᱭ ᱠᱟᱱᱟ, ᱱᱚᱣᱟ ᱚᱱᱠᱟᱭ ᱨᱤᱯᱳᱨᱴ ᱠᱮᱜᱼᱟ᱾ ᱟᱫᱚ ᱪᱮᱫᱟᱜ ᱠᱚ ᱠᱩᱥᱤᱭᱟᱭ ᱠᱟᱱᱟ? ᱚᱱᱟ ᱞᱟᱹᱜᱤᱫ ᱠᱚ ᱠᱩᱥᱤᱭᱟᱭ ᱠᱟᱱᱟ ᱡᱮ ᱱᱚᱜᱼᱚᱭ ᱜᱚᱢᱠᱮ ᱚᱠᱟᱴᱟᱜ ᱠᱟᱛᱷᱟᱭ ᱨᱚᱲᱮᱫ ᱛᱟᱦᱮᱸᱫ ᱢᱟᱲᱟᱝ, ᱟᱞᱮ ᱦᱚᱸ ᱵᱟᱞᱮ ᱵᱩᱡᱷᱟᱹᱣ ᱧᱟᱢ ᱫᱟᱲᱮᱭᱟᱜ ᱠᱟᱱ ᱛᱟᱦᱮᱸᱫ᱾ ᱢᱮᱱᱠᱷᱟᱱ ᱱᱤᱛᱚᱜ ᱫᱚ ᱟᱞᱮ ᱞᱮ ᱧᱮᱞ ᱠᱮᱜᱼᱟ ᱡᱮ ᱱᱩᱠᱤᱱ ᱵᱟᱯ ᱵᱮᱴᱟ ᱜᱮ ᱡᱷᱟᱲᱠᱷᱚᱸᱰ ᱨᱤᱱ ᱟᱹᱫᱤᱵᱟᱹᱥᱤ ᱥᱚᱢᱟᱡᱽ ᱨᱤᱱ ᱵᱟᱹᱭᱨᱤ ᱫᱚ ᱠᱟᱱᱟ ᱠᱤᱱ᱾ ᱱᱚᱝᱠᱟ ᱚᱱᱟ ᱞᱮᱠᱟᱛᱮ ᱠᱤᱪᱷᱩ ᱜᱟᱱ ᱧᱩᱛᱩᱢᱤᱧ ᱠᱟᱞᱮᱠᱴ ᱦᱚᱪᱚ ᱟᱠᱟᱫᱮᱭᱟ᱾ ᱟᱫᱚ ᱩᱱᱠᱩ ᱥᱟᱞᱟᱜ ᱢᱤᱫᱴᱤᱡ ᱥᱯᱮᱥᱟᱞ ᱡᱩᱢ ᱤᱧ ᱥᱟᱯᱲᱟᱣ ᱦᱚᱪᱚᱭᱮᱫ ᱠᱟᱱᱟ᱾ ᱟᱫᱚ ᱚᱱᱟ ᱡᱩᱢ ᱨᱮ ᱠᱚᱢ ᱥᱮ ᱠᱚᱢ ᱟᱵᱚ ᱥᱮᱫ ᱠᱷᱚᱱ ᱡᱷᱟᱲᱠᱷᱚᱸᱰ, ᱵᱤᱦᱟᱨ, ᱩᱲᱤᱥᱥᱟ, ᱟᱥᱟᱢ, ᱵᱟᱝᱜᱟᱞ ᱥᱮᱫ ᱠᱷᱚᱱ ᱚᱱᱟ ᱡᱩᱢ ᱨᱮ ᱟᱵᱚ ᱵᱚ ᱥᱮᱞᱮᱫᱚᱜᱼᱟ, ᱡᱟᱦᱟᱸ ᱨᱮ ᱤᱧ ᱵᱟᱲᱟᱭ ᱦᱚᱪᱚ ᱯᱮᱭᱟ, ᱛᱟᱠᱤ ᱚᱱᱠᱟᱱ ᱱᱚᱠᱨᱤ ᱟᱨ ᱪᱟᱹᱠᱨᱤ ᱡᱤᱣᱤ ᱠᱚᱦᱚᱸ ᱟᱵᱚ ᱚᱲᱟᱜ ᱠᱷᱚᱱ ᱜᱮ ᱩᱱᱠᱩ ᱵᱟᱠᱷᱨᱟ ᱢᱤᱴᱤᱝ ᱵᱚ ᱯᱷᱤᱠᱥ ᱞᱮᱠᱷᱟᱱ ᱱᱚᱰᱮ ᱠᱷᱚᱱ ᱜᱮ ᱢᱤᱫᱴᱟᱝ ᱥᱮᱬᱟ ᱵᱤᱪᱟᱹᱨ ᱟᱵᱚ ᱵᱚ ᱯᱟᱥᱱᱟᱣ ᱫᱟᱲᱮᱭᱟᱜᱼᱟ᱾ ᱟᱫᱚ ᱱᱚᱣᱟ ᱢᱤᱫᱴᱤᱡ ᱯᱨᱮᱥ ᱨᱤᱯᱳᱨᱴ ᱜᱮ ᱠᱟᱱᱟ᱾ ᱟᱨ ᱛᱮᱥᱟᱨ ᱱᱚᱢᱵᱚᱨ ᱨᱮᱫᱚ ᱛᱮᱦᱮᱧ ᱦᱚᱸ ᱟᱥᱟᱢ ᱯᱚᱱᱚᱛ ᱞᱟᱹᱜᱤᱫ 5 ᱵᱟᱡᱮ ᱠᱷᱚᱱ ᱞᱟᱜᱽᱵᱷᱟᱜᱽ 7, 7:30 ᱵᱟᱡᱮ ᱜᱟᱱ ᱫᱷᱟᱹᱨᱤᱡ ᱡᱩᱢ ᱛᱟᱦᱮᱸ ᱠᱟᱱᱟ, ᱡᱟᱦᱟᱸ ᱨᱮᱫᱚ ᱠᱚ ᱥᱮᱞᱮᱫ ᱞᱮᱱᱟ 18 ᱡᱚᱱᱟ᱾ ᱛᱚ ᱚᱱᱟ ᱞᱮᱠᱟᱛᱮ ᱜᱟᱯᱟ ᱚᱠᱟ ᱥᱮᱱᱴᱨᱟᱞ ᱡᱩᱢ ᱢᱮᱱᱟᱜ, ᱡᱟᱦᱟᱸ ᱫᱚ 11 ᱵᱟᱡᱮ ᱠᱷᱚᱱ ᱥᱟᱦᱮᱵᱟᱜ ᱜᱚᱢᱠᱮᱭᱟᱜ ᱨᱮ, ᱚᱱᱟᱨᱮ ᱟᱵᱚ 11 ᱵᱟᱡᱮ ᱯᱟᱠᱠᱟ ᱟᱵᱚ ᱡᱚᱭᱮᱱᱚᱜ ᱦᱩᱭ ᱟᱵᱚᱱᱟ᱾ ᱟᱨ ᱯᱟᱸᱪ ᱨᱟᱡᱽ ᱟᱨ ᱮᱭᱟᱭ ᱨᱟᱡᱽ ᱡᱟᱦᱟᱸ ᱠᱟᱛᱷᱟ ᱵᱚ ᱢᱮᱱᱮᱫ, ᱠᱟᱢ ᱥᱮ ᱠᱟᱢ 100 ᱠᱟᱨᱡᱽᱠᱚᱨᱛᱟ ᱫᱚ ᱟᱵᱚ ᱡᱚᱭᱮᱱ ᱛᱮᱜᱮ ᱦᱩᱭ ᱟᱵᱚᱱᱟ, ᱛᱟᱠᱤ ᱦᱤᱡᱩᱜ ᱠᱟᱱ ᱫᱤᱱ ᱨᱮ ᱟᱵᱚᱣᱟᱜ ᱥᱚᱝᱜᱚᱴᱷᱚᱱ ᱤᱫᱤ ᱠᱟᱛᱮ, ᱟᱵᱚᱣᱟᱜ ᱱᱚᱣᱟ ᱡᱩᱢ ᱪᱟᱞᱟᱣ ᱵᱟᱱᱟᱣ ᱤᱫᱤ ᱠᱟᱛᱮ, ᱟᱵᱚ ᱟᱨ ᱱᱚᱜᱼᱚᱭ ᱡᱮ ᱠᱩᱲᱢᱤ ᱠᱚ ᱞᱮᱛᱟᱲ ᱟᱹᱫᱤᱵᱟᱹᱥᱤ ᱵᱮᱱᱟᱣ ᱞᱟᱹᱜᱤᱫ ᱠᱚ ᱟᱱᱫᱳᱞᱚᱱᱮᱫ, ᱱᱚᱣᱟ ᱴᱷᱟᱠᱮᱨ ᱨᱩᱣᱟᱹᱲ ᱞᱟᱹᱜᱤᱫ ᱟᱵᱚ ᱠᱟᱨᱡᱚᱠᱨᱚᱢ ᱦᱟᱛᱟᱣ ᱦᱩᱭ ᱟᱵᱚᱱᱟ᱾ ᱥᱟᱞᱟᱜ ᱛᱮ ᱟᱵᱚᱣᱟᱜ ᱡᱟᱹᱛᱤ, ᱫᱷᱚᱨᱚᱢ, ᱵᱷᱟᱥᱟ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱠᱚ ᱵᱟᱧᱪᱟᱣ ᱞᱟᱹᱜᱤᱫ ᱜᱚᱢᱠᱮᱭᱟᱜ ᱚᱠᱟ ᱠᱩᱠᱢᱩ ᱢᱮᱱᱟᱜ ᱡᱮ ᱢᱟᱨᱟᱝ ᱵᱩᱨᱩ ᱵᱚ ᱵᱟᱧᱪᱟᱣᱮᱭᱟ ᱟᱨ ᱡᱷᱟᱲᱠᱷᱚᱸᱰ ᱫᱤᱥᱚᱢ ᱵᱚᱱ ᱵᱟᱧᱪᱟᱣᱟ᱾ ᱟᱨ ᱥᱟᱞᱟᱜ ᱛᱮ ᱱᱚᱜᱼᱚᱭ ᱡᱮ ᱟᱵᱚᱨᱮᱱ ᱟᱥᱟᱢ, ᱟᱱᱰᱟᱢᱟᱱ ᱨᱮ ᱟᱹᱫᱤᱵᱟᱹᱥᱤ ᱢᱮᱱᱟᱜ ᱠᱚ, ᱱᱩᱠᱩ ᱱᱤᱛᱚᱜ ᱫᱷᱟᱹᱨᱤᱡ ST ᱨᱮᱭᱟᱜ ᱡᱩᱲᱩ ᱵᱟᱠᱚ ᱧᱟᱢ ᱟᱠᱟᱫ᱾ ᱛᱚ ᱚᱠᱟᱴᱟᱜ ᱟᱹᱫᱤᱵᱟᱹᱥᱤᱭᱟᱜ ᱢᱩᱫᱽᱫᱟ ᱢᱮᱱᱟᱜᱼᱟ, ᱚᱱᱟ ᱫᱚ ᱟᱵᱚ ᱴᱷᱮᱱ ᱜᱮ ᱢᱮᱱᱟᱜᱼᱟ᱾ ᱟᱵᱚᱭᱤᱡ ᱚᱠᱚᱭᱴᱟᱜ ᱜᱚᱢᱠᱮ, ᱡᱟᱦᱟᱸᱭ ᱡᱤᱣᱤᱫ ᱵᱚᱸᱜᱟ, ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ, ᱥᱟᱹᱨᱤᱜᱮ ᱩᱱᱤ ᱵᱮᱜᱟᱨ ᱫᱚ ᱱᱚᱣᱟ ᱫᱷᱟᱹᱨᱛᱤ ᱨᱮᱱ ᱟᱹᱫᱤᱵᱟᱹᱥᱤ ᱢᱟᱱᱣᱟ ᱫᱚ ᱵᱟᱧᱪᱟᱜ ᱫᱚ ᱟᱹᱰᱤ ᱢᱩᱥᱠᱤᱞ ᱜᱮᱭᱟ᱾ ᱟᱫᱚ ᱚᱱᱟᱛᱮ ᱟᱵᱚ ᱥᱟᱱᱟᱢ ᱦᱚᱲ ᱵᱟᱧᱪᱟᱣ ᱠᱟᱹᱢᱤ ᱨᱮ, ᱡᱩᱢᱤᱫᱚᱜ ᱠᱟᱹᱢᱤ ᱨᱮ ᱟᱨ ᱯᱨᱚᱛᱮᱠ ᱡᱟᱭᱜᱟ ᱨᱮ ᱚᱠᱟᱴᱟᱜ ᱡᱩᱢᱤᱫ ᱛᱷᱟᱱ ᱢᱮᱱᱟᱜᱼᱟ, ᱱᱚᱣᱟ ᱟᱵᱚ ᱪᱟᱞᱟᱣ ᱵᱮᱱᱟᱣ ᱛᱮ ᱦᱩᱭ ᱟᱵᱚᱱᱟ᱾ ᱥᱟᱸᱜᱮ ᱡᱩᱢᱤᱫ ᱛᱷᱟᱱ ᱵᱚ ᱵᱮᱱᱟᱣ ᱫᱟᱲᱮᱭᱟᱜᱼᱟ᱾ ᱥᱟᱯᱛᱟᱦᱤᱠ ᱟᱹᱛᱩ ᱫᱩᱲᱩᱵ ᱨᱮᱵᱚ ᱡᱩᱢᱤᱫᱚᱜᱼᱟ, ᱱᱚᱰᱮ ᱠᱷᱚᱱ ᱜᱮ ᱟᱵᱚᱣᱟᱜ ᱥᱮᱬᱟ ᱡᱩᱢᱤᱫ ᱫᱟᱲᱮ ᱵᱮᱱᱟᱣ ᱨᱟᱠᱟᱵ ᱫᱟᱲᱮᱭᱟᱜᱼᱟ᱾ ᱟᱫᱚ ᱢᱟ ᱥᱟᱱᱟᱢ ᱠᱚ ᱡᱚᱦᱟᱨ᱾ ᱱᱤᱱᱟᱹ ᱵᱟᱨ ᱯᱮ ᱠᱟᱛᱷᱟ ᱢᱮᱱ ᱠᱟᱛᱮ ᱫᱚᱦᱲᱟ ᱛᱮ ᱱᱚᱣᱟ ᱡᱩᱢ ᱨᱮ ᱟᱯᱮ ᱥᱟᱱᱟᱢ ᱠᱚ ᱜᱩᱱ ᱢᱟᱱᱟᱣ ᱥᱟᱨᱦᱟᱣ ᱟᱨ ᱡᱚᱦᱟᱨ ᱢᱮᱱ ᱠᱟᱛᱮ ᱜᱮ ᱱᱤᱛᱚᱜ ᱡᱮᱠᱷᱟ ᱜᱟᱞᱢᱟᱨᱟᱣ ᱫᱚ ᱤᱧ ᱯᱟᱥᱴᱟ ᱥᱮᱫ ᱠᱷᱚᱱ ᱱᱚᱰᱮ ᱜᱤᱧ ᱢᱩᱪᱟᱹᱫᱮᱜᱼᱟ᱾ ᱢᱟ ᱡᱚᱦᱟᱨ᱾ ᱟᱭᱢᱟ ᱡᱚᱦᱟᱨ᱾ ᱱᱟᱯᱟᱭ ᱟᱸᱡᱚᱢ ᱮᱱᱟ ᱜᱚᱢᱠᱮ᱾ ᱤᱧ ᱵᱤᱢᱚᱞ ᱢᱩᱨᱢᱩ᱾ ᱟᱫᱚ ᱱᱚᱣᱟ ᱛᱮᱦᱮᱧᱟᱜ ᱥᱤᱸᱜᱟᱹᱲ ᱡᱩᱢ ᱢᱤᱴᱤᱝ ᱨᱮ ᱟᱵᱚᱭᱤᱡ ᱡᱤᱣᱤᱫ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ, ᱢᱟᱭᱰᱟᱢ ᱥᱩᱢᱤᱛᱨᱟ ᱢᱩᱨᱢᱩ ᱟᱨ ᱱᱚᱣᱟ ᱡᱩᱢ ᱨᱮ ᱥᱮᱞᱮᱫ ᱟᱠᱟᱱ ᱡᱮᱛᱮ ᱠᱚᱜᱮ ᱥᱮᱸᱜᱮᱞ ᱡᱚᱦᱟᱨ᱾ ᱛᱚ ᱨᱤᱯᱳᱨᱴᱤᱝ ᱞᱮᱠᱟᱛᱮ ᱚᱱᱮ ᱟᱵᱚ ᱯᱷᱟᱱᱰ ᱞᱮᱠᱟᱛᱮ ᱤᱧ ᱞᱟᱹᱭ ᱟᱸᱡᱚᱢ ᱟᱵᱚᱱ ᱠᱟᱱᱟ᱾ ᱟᱫᱚ ᱱᱚᱜᱼᱚᱭ ᱱᱚᱣᱟ ᱢᱟᱹᱦᱱᱟᱹ ᱱᱚᱜᱼᱚᱭ ᱯᱩᱨᱟᱹᱜ ᱠᱟᱱᱟ, ᱜᱟᱯᱟ ᱯᱩᱨᱟᱹᱜ ᱠᱟᱱᱟ᱾ ᱟᱨ ᱱᱚᱣᱟ ᱥᱮᱯᱴᱮᱢᱵᱚᱨ 2025᱾ ᱟᱫᱚ ᱱᱚᱣᱟ ᱟᱵᱚ ᱥᱮᱸᱜᱮᱞ ᱯᱷᱟᱱᱰ ᱨᱮ ᱱᱤᱭᱟᱹ ᱫᱷᱟᱣ 12 ᱦᱚᱲ ᱠᱚ ᱮᱢ ᱟᱠᱟᱫᱼᱟ᱾ ᱟᱫᱚ ᱩᱱᱠᱩᱣᱟᱜ ᱜᱮ ᱢᱟᱲᱟᱝ ᱫᱷᱟᱣ ᱦᱚᱸ ᱵᱟᱨ ᱫᱷᱟᱣ ᱥᱮ ᱯᱮ ᱫᱷᱟᱣ ᱱᱚᱣᱟ ᱞᱟᱹᱭ ᱟᱠᱟᱫ ᱜᱮᱭᱟ᱾ ᱟᱫᱚ ᱱᱚᱣᱟ ᱨᱮ ᱱᱚᱣᱟ ᱢᱟᱹᱦᱱᱟᱹ ᱮᱢ ᱟᱠᱟᱫ ᱵᱩᱰᱷᱟᱱ ᱢᱟᱨᱰᱤ ᱨᱟᱩᱨᱠᱮᱞᱟ, 1000 ᱴᱟᱠᱟᱭ ᱵᱷᱮᱡᱟ ᱟᱠᱟᱫᱼᱟ᱾ ᱢᱟᱝᱜᱟᱞ ᱴᱩᱰᱩ ᱡᱟᱢᱥᱮᱫᱽᱯᱩᱨ, ᱱᱩᱭ 1000 ᱴᱟᱠᱟᱭ ᱵᱷᱮᱡᱟ ᱟᱠᱟᱫᱼᱟ 6 ᱥᱮᱯᱴᱮᱢᱵᱚᱨ ᱨᱮ᱾ ᱚᱱᱠᱟᱜᱮ ᱱᱮᱠᱥᱴ ᱢᱮᱱᱟᱭᱟ ᱨᱟᱡᱟᱨᱟᱢ ᱢᱟᱹᱡᱷᱤ, ᱜᱷᱟᱴᱚᱜᱟᱸᱣ, ᱠᱮᱧᱡᱷᱚᱨ, ᱱᱩᱭ 1000 ᱴᱟᱠᱟᱭ ᱵᱷᱮᱡᱟ ᱟᱠᱟᱫᱼᱟ᱾ ᱚᱱᱠᱟᱜᱮ ᱨᱚᱵᱤ ᱱᱟᱨᱟᱭᱚᱱ ᱥᱚᱨᱮᱱ, ᱵᱷᱩᱵᱽᱱᱮᱥᱣᱚᱨ, ᱱᱩᱭ 500 ᱴᱟᱠᱟᱭ ᱵᱷᱮᱡᱟ ᱟᱠᱟᱫᱼᱟ 7 ᱥᱮᱯᱴᱮᱢᱵᱚᱨ ᱨᱮ᱾ ᱱᱮᱠᱥᱴ ᱢᱮᱱᱟᱭᱟ ᱢᱟᱝᱜᱟᱞ ᱯᱟᱲᱤᱭᱟ, ᱟᱨ ᱱᱩᱭ ᱦᱚᱸ ᱡᱟᱢᱥᱮᱫᱽᱯᱩᱨ ᱠᱷᱚᱱ ᱜᱮ, ᱱᱩᱭ 1000 ᱴᱟᱠᱟᱭ ᱵᱷᱮᱡᱟ ᱟᱠᱟᱫ 4 ᱥᱮᱯᱴᱮᱢᱵᱚᱨ ᱨᱮ᱾ ᱱᱮᱠᱥᱴ ᱢᱮᱱᱟᱭᱟ ᱱᱚᱨᱮᱱᱫᱚᱨ ᱦᱮᱢᱵᱨᱚᱢ, ᱨᱟᱩᱨᱠᱮᱞᱟ, ᱱᱩᱭ 1000 ᱴᱟᱠᱟᱭ ᱵᱷᱮᱡᱟ ᱟᱠᱟᱫ 3 ᱥᱮᱯᱴᱮᱢᱵᱚᱨ ᱨᱮ᱾ ᱨᱚᱛᱚᱱ ᱴᱩᱰᱩ, ᱫᱷᱟᱱᱤᱭᱟᱠᱷᱟᱞᱤ ᱵᱞᱚᱠ, ᱦᱩᱜᱽᱞᱤ ᱡᱤᱞᱟ, ᱱᱩᱭ 1000 ᱴᱟᱠᱟᱭ ᱵᱷᱮᱡᱟ ᱟᱠᱟᱫ 8 ᱥᱮᱯᱴᱮᱢᱵᱚᱨ ᱨᱮ᱾ ᱟᱨᱡᱩᱱ ᱴᱩᱰᱩ, ᱛᱤᱨᱤᱝ ᱵᱞᱚᱠ, ᱩᱲᱤᱥᱥᱟ, ᱢᱚᱭᱩᱨᱵᱷᱚᱸᱡᱽ, ᱱᱩᱭ 1000 ᱴᱟᱠᱟᱭ ᱵᱷᱮᱡᱟ ᱟᱠᱟᱫᱼᱟ 3 ᱥᱮᱯᱴᱮᱢᱵᱚᱨ ᱨᱮ᱾ ᱱᱮᱠᱥᱴ ᱢᱮᱱᱟᱭᱟ ᱢᱚᱛᱤᱞᱟᱞ ᱥᱚᱨᱮᱱ, ᱟᱨ ᱥᱚᱱᱣᱟ ᱵᱞᱚᱠ, ᱯᱚᱥᱪᱤᱢ ᱥᱤᱝᱵᱷᱩᱢ, ᱟᱨ ᱱᱩᱭ 500 ᱴᱟᱠᱟᱭ ᱵᱷᱮᱡᱟ ᱟᱠᱟᱫᱼᱟ 8 ᱥᱮᱯᱴᱮᱢᱵᱚᱨ᱾ ᱟᱨ ᱚᱸᱰᱮ ᱠᱷᱚᱱ ᱥᱭᱟᱢᱞᱟᱞ ᱢᱩᱨᱢᱩ, ᱟᱨ ᱱᱩᱭ ᱫᱚ ᱡᱟᱢᱩᱨᱤᱭᱟ ᱵᱞᱚᱠ, ᱯᱚᱥᱪᱤᱢ ᱵᱚᱨᱫᱷᱚᱢᱟᱱ, ᱱᱩᱭ 1000 ᱴᱟᱠᱟᱭ ᱵᱷᱮᱡᱟ ᱟᱠᱟᱫᱼᱟ᱾ ᱟᱨ ᱱᱩᱭ ᱫᱚ 23 ᱥᱮᱯᱴᱮᱢᱵᱚᱨ᱾ ᱟᱨ ᱱᱮᱠᱥᱴ ᱢᱮᱱᱟᱭᱟ ᱥᱭᱟᱢᱞᱟᱞ ᱦᱮᱢᱵᱨᱚᱢ, ᱥᱭᱟᱢᱞᱟᱞ ᱦᱮᱢᱵᱨᱚᱢ, ᱟᱨ ᱱᱩᱭ ᱫᱚ ᱵᱟᱞᱨᱟᱢᱯᱩᱨ ᱵᱞᱚᱠ, ᱠᱟᱴᱤᱦᱟᱨ ᱡᱤᱞᱟ, ᱵᱤᱦᱟᱨ᱾ ᱱᱩᱭ 500 ᱴᱟᱠᱟᱭ ᱵᱷᱮᱡᱟ ᱟᱠᱟᱫᱼᱟ᱾ ᱟᱨ ᱛᱮᱦᱮᱧ ᱵᱷᱮᱡᱟ ᱟᱠᱟᱫ 1000 ᱴᱟᱠᱟ ᱱᱩᱭ ᱢᱟᱫᱟᱱ ᱢᱩᱨᱢᱩ, ᱡᱟᱦᱟᱸ ᱯᱟᱹᱠᱩᱲ ᱡᱤᱞᱟ, ᱢᱚᱦᱮᱥᱯᱩᱨ ᱵᱞᱚᱠ᱾ ᱛᱚ ᱚᱱᱠᱟᱛᱮ ᱱᱩᱠᱩ ᱠᱚ ᱵᱷᱮᱡᱟ ᱟᱠᱟᱫᱼᱟ 12 ᱦᱚᱲ᱾ ᱟᱫᱚ ᱴᱷᱤᱠ ᱜᱮᱭᱟ, ᱢᱟ ᱱᱩᱠᱩ ᱡᱚᱛᱚ ᱥᱮᱸᱜᱮᱞ ᱥᱮᱫ ᱠᱷᱚᱱ, ᱜᱚᱢᱠᱮ ᱥᱮᱫ ᱠᱷᱚᱱ ᱦᱚᱸ ᱟᱹᱰᱤ ᱥᱟᱨᱦᱟᱣ᱾ ᱟᱫᱚ ᱯᱷᱟᱱᱰ ᱪᱮᱛᱟᱱ ᱨᱮ ᱟᱵᱚ ᱱᱩᱠᱩ ᱦᱚᱲ ᱜᱮ ᱡᱟᱦᱟᱸ ᱜᱮ ᱢᱮᱱᱟᱜ ᱠᱚᱣᱟ, ᱱᱤᱠᱩ ᱦᱚᱲ ᱜᱮ ᱵᱟᱨᱟᱵᱟᱨ ᱠᱚ ᱵᱷᱮᱡᱟᱭᱟ, ᱵᱟᱹᱠᱤ ᱱᱚᱰᱮ ᱠᱷᱚᱱ ᱵᱟᱭ ᱵᱟᱲᱦᱟᱜ ᱠᱟᱱᱟ᱾ ᱤᱱᱠᱩ 10-12 ᱦᱚᱲ ᱱᱤᱭᱟᱹ ᱫᱷᱟᱣ ᱛᱮ ᱱᱚᱜᱼᱚᱭ ᱟᱨᱦᱚᱸ ᱵᱟᱨ ᱦᱚᱲ ᱠᱤᱱ ᱵᱟᱲᱦᱟᱣ ᱟᱠᱟᱱᱟ, ᱵᱟᱠᱷᱟᱱ ᱚᱱᱮ ᱚᱱᱠᱟ ᱢᱟᱹᱦᱱᱟᱹ ᱫᱚ ᱟᱴ ᱦᱚᱲ, ᱥᱟᱛ ᱦᱚᱲ, 10 ᱦᱚᱲ ᱤᱱᱠᱟᱹ ᱫᱷᱟᱨᱟ ᱜᱮ᱾ ᱟᱫᱚ ᱚᱱᱟ ᱞᱮᱠᱟᱛᱮ ᱱᱤᱭᱟᱹ ᱫᱷᱟᱣᱟᱜ 10,500 ᱴᱟᱠᱟ ᱱᱚᱣᱟ ᱢᱟᱹᱦᱱᱟᱹ᱾ ᱟᱫᱚ ᱱᱚᱣᱟ ᱨᱮ ᱟᱵᱚ ᱵᱤᱨ ᱥᱮᱸᱜᱮᱞ ᱨᱮ ᱡᱟᱦᱟᱱᱟᱜ ᱱᱚᱣᱟ ᱡᱩᱢ ᱢᱤᱴᱤᱝ ᱪᱟᱞᱟᱜ ᱠᱟᱱᱟ ᱱᱚᱣᱟ ᱛᱟᱵᱚ, ᱱᱚᱣᱟ ᱨᱮᱦᱚᱸ ᱵᱷᱮᱡᱟᱭᱮᱱᱟ ᱱᱚᱣᱟ 7,000 200 ᱴᱟᱠᱟ ᱵᱚᱱ ᱵᱷᱮᱡᱟ ᱠᱮᱜᱼᱟ᱾ ᱟᱫᱚ ᱟᱵᱚ ᱴᱷᱮᱱ ᱢᱮᱱᱟᱜᱼᱟ ᱱᱤᱛᱚᱜ ᱫᱚ 53,300 ᱨᱩᱯᱤᱭᱟ, 53,300 ᱨᱩᱯᱤᱭᱟ ᱢᱮᱱᱟᱜᱼᱟ᱾ ᱟᱫᱚ ᱚᱱᱟ ᱞᱮᱠᱟᱛᱮ ᱱᱚᱣᱟ ᱥᱮᱸᱜᱮᱞ ᱯᱷᱟᱱᱰ, ᱟᱨ ᱱᱚᱣᱟ ᱡᱩᱫᱤ ᱟᱨᱦᱚᱸ ᱵᱚᱱ ᱠᱮᱴᱮᱡ ᱛᱮᱵᱚᱱ ᱥᱮᱬᱟ ᱞᱮᱠᱷᱟᱱ ᱟᱹᱰᱤᱜᱟᱱ ᱴᱟᱠᱟ ᱧᱮᱞᱚᱜᱼᱟ ᱦᱩᱱᱟᱹᱝ᱾ ᱟᱫᱚ ᱵᱞᱚᱠ ᱞᱮᱵᱮᱞ ᱱᱚᱜᱼᱚᱭ ᱜᱚᱢᱠᱮ ᱱᱚᱣᱟ ᱟᱹᱰᱤ ᱟᱞᱜᱟᱛᱮ ᱟᱵᱚ ᱥᱤᱥᱴᱮᱢ ᱮ ᱵᱮᱱᱟᱣ ᱟᱠᱟᱫ ᱦᱩᱱᱟᱹᱝ, ᱡᱮ ᱯᱨᱚᱛᱮᱠ ᱵᱞᱚᱠ ᱡᱩᱫᱤ 1000 ᱴᱟᱠᱟ ᱵᱚᱱ ᱵᱷᱮᱡᱟᱭᱟ, ᱚᱱᱟ ᱫᱚ ᱟᱞᱜᱟ ᱛᱮᱜᱮ ᱵᱷᱮᱡᱟᱜᱼᱟ᱾ ᱟᱨ ᱱᱚᱣᱟ ᱫᱚ ᱢᱟᱱ ᱞᱤᱭᱟ 10-20 ᱦᱚᱲ ᱦᱚᱸ ᱡᱩᱫᱤ ᱵᱞᱚᱠ ᱨᱮᱫᱚ ᱡᱟᱹᱨᱩᱲ ᱢᱮᱱᱟᱜ ᱠᱚᱜᱮᱭᱟ, ᱞᱮᱠᱤᱱ ᱤᱱᱟᱹᱜ ᱦᱚᱲ ᱦᱚᱸ ᱡᱩᱫᱤ ᱢᱟᱱ ᱞᱤᱭᱟ ᱵᱚᱱ ᱵᱷᱮᱡᱟ ᱞᱮᱠᱷᱟᱱ 50 ᱴᱟᱠᱟ ᱠᱟᱛᱮᱫ ᱦᱚᱸ ᱟᱵᱚ ᱡᱩᱫᱤ ᱪᱟᱸᱫᱟ ᱞᱮᱠᱷᱟᱱ ᱵᱞᱚᱠ ᱞᱮᱵᱮᱞ ᱨᱮ, ᱭᱟ ᱚᱱᱟ ᱵᱞᱚᱠ ᱞᱮᱵᱮᱞ ᱨᱮ ᱢᱟᱱ ᱞᱤᱭᱟ, ᱟᱨ ᱡᱩᱫᱤ ᱟᱵᱚ 50 ᱦᱚᱲ ᱦᱚᱸ ᱢᱮᱱᱟᱜ ᱵᱚᱜᱮᱭᱟ, ᱞᱮᱠᱤᱱ ᱠᱟᱢ ᱥᱮ ᱠᱟᱢ 10-12 ᱦᱚᱲ ᱦᱚᱸ ᱡᱤᱢᱟᱹ ᱠᱚ ᱦᱟᱛᱟᱣ ᱞᱮᱠᱷᱟᱱ ᱦᱚᱸ ᱚᱸᱰᱮ ᱢᱤᱫ ᱵᱞᱚᱠ ᱠᱷᱚᱱ ᱫᱚ 1000 ᱴᱟᱠᱟ ᱟᱞᱜᱟᱛᱮ ᱦᱤᱡᱩᱜᱼᱟ᱾ ᱟᱨ ᱟᱵᱚ ᱢᱚᱴᱟᱢᱩᱴᱤ ᱯᱩᱨᱟᱹ ᱯᱟᱸᱪ ᱪᱮ ᱱᱚᱜᱼᱚᱭ ᱮᱭᱟᱭ ᱨᱟᱡᱽ ᱨᱮ ᱟᱵᱚ ᱠᱟᱢ ᱥᱮ ᱠᱟᱢ 400 ᱜᱟᱱ ᱵᱞᱚᱠ ᱨᱮ ᱟᱵᱚᱣᱟᱜ ᱥᱚᱝᱜᱚᱴᱷᱚᱱ ᱫᱚ ᱛᱷᱚᱲᱟ ᱵᱚᱦᱩᱛ ᱢᱮᱱᱟᱜ ᱜᱮᱭᱟ᱾ ᱟᱫᱚ ᱚᱱᱟ ᱞᱮᱠᱟᱛᱮ ᱱᱚᱣᱟ ᱡᱩᱫᱤ ᱵᱞᱚᱠ ᱞᱮᱵᱮᱞ ᱨᱮᱵᱚᱱ ᱡᱳᱨ ᱞᱮᱠᱷᱟᱱ ᱜᱮ ᱟᱵᱚ ᱟᱹᱰᱤ ᱜᱟᱱ ᱴᱟᱠᱟ ᱦᱟᱨ ᱢᱟᱹᱦᱱᱟᱹ ᱧᱮᱞ ᱧᱟᱢᱚᱜᱼᱟ᱾ ᱟᱫᱚ ᱱᱚᱣᱟ ᱪᱮᱛᱟᱱ ᱨᱮ ᱢᱟ ᱟᱵᱚ ᱵᱚᱱ ᱵᱤᱪᱟᱹᱨᱟ᱾ ᱟᱫᱚ ᱴᱷᱤᱠ ᱜᱮᱭᱟ, ᱛᱚ ᱤᱧ ᱯᱟᱦᱴᱟ ᱥᱮᱫ ᱠᱷᱚᱱ ᱫᱚ ᱱᱤᱛ ᱡᱚᱠᱷᱟ ᱫᱚ ᱱᱤᱝᱠᱟᱹ ᱛᱟᱦᱮᱸ ᱠᱟᱱᱟ᱾ ᱢᱟ ᱥᱟᱱᱟᱢ ᱠᱚ ᱡᱚᱦᱟᱨ᱾ ᱢᱟ ᱡᱚᱦᱟᱨ ᱜᱮ᱾ ᱛᱮᱦᱮᱧᱟᱜ ᱥᱤᱸᱜᱟᱹᱲ ᱡᱩᱢ ᱨᱮ ᱥᱮᱞᱮᱫ ᱟᱠᱟᱱ ᱟᱵᱚᱨᱮᱱ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱥᱟᱞᱠᱷᱟᱱ ᱢᱩᱨᱢᱩ ᱟᱨ ᱥᱟᱶᱛᱮ ᱟᱵᱚᱨᱮᱱ ᱢᱮᱰᱟᱢ ᱟᱨ ᱥᱟᱛ ᱨᱟᱡᱽ ᱨᱮᱱ ᱥᱮᱸᱜᱮᱞ ᱠᱟᱹᱢᱤᱭᱟᱹ ᱞᱤᱰᱟᱨ ᱠᱚ ᱡᱚᱛᱚ ᱠᱚᱜᱮ ᱤᱧ ᱥᱮᱫ ᱠᱷᱚᱱ ᱡᱚᱦᱟᱨ᱾ ᱟᱸᱡᱚᱢᱚᱜ ᱠᱟᱱ ᱜᱮᱭᱟ ᱥᱮ? ᱦᱮᱸ, ᱟᱸᱡᱚᱢᱚᱜ ᱠᱟᱱᱟ᱾ ᱵᱤᱦᱟᱨ ᱯᱚᱱᱚᱛ ᱥᱟᱦᱟᱨᱥᱟ ᱰᱤᱥᱴᱨᱤᱠᱴ ᱯᱨᱮᱥᱤᱰᱮᱱᱴ ᱥᱤᱵᱱᱚᱱᱫᱚᱱ ᱠᱩᱢᱟᱨ ᱴᱩᱰᱩᱧ ᱨᱚᱲᱮᱫ ᱠᱟᱱᱟ᱾ 25 ᱥᱤᱛᱚᱢᱵᱚᱨ ᱨᱮ 1000 ᱴᱟᱠᱟ ᱥᱮᱸᱜᱮᱞ ᱯᱷᱚᱸᱰ ᱨᱤᱧ ᱠᱩᱞ ᱟᱠᱟᱫᱼᱟ᱾ ᱟᱨ ᱤᱱᱟᱹ ᱛᱟᱭᱱᱚᱢ ᱦᱟᱸᱜ ᱱᱚᱛᱮ ᱵᱤᱦᱟᱨ ᱯᱚᱱᱚᱛ ᱥᱮᱫ ᱠᱷᱚᱡ ᱜᱮ ᱢᱟᱫᱷᱮᱯᱩᱨᱟ ᱡᱤᱞᱟ ᱯᱟᱨᱜᱟᱱᱟ ᱢᱚᱦᱮᱥ ᱵᱟᱥᱠᱮ, ᱩᱱᱤ ᱦᱟᱸᱜ 200 ᱴᱟᱠᱟᱭ ᱵᱷᱮᱡᱟᱣ ᱠᱟᱜᱼᱟ ᱦᱚᱞᱟ ᱥᱤᱸᱜᱮ ᱢᱟᱦᱟ ᱰᱮᱴ᱾ ᱟᱨ ᱨᱤᱯᱳᱨᱴ ᱱᱤᱭᱟᱹ ᱠᱚᱜᱮ᱾ ᱫᱚᱦᱲᱟ ᱛᱮ ᱢᱟ ᱡᱚᱦᱟᱨ᱾ ᱴᱷᱤᱠ, ᱟᱭᱢᱟ ᱥᱟᱨᱦᱟᱣ᱾ ᱡᱮᱢᱚᱱ ᱱᱚᱣᱟ ᱵᱟᱨ ᱦᱚᱲᱟᱜ ᱮ ᱨᱤᱯᱳᱨᱴ ᱠᱮᱜᱼᱟ, ᱴᱷᱤᱠ ᱜᱮᱭᱟ ᱛᱚ? ᱥᱟᱨ, ᱚᱱᱟ ᱨᱮ ᱦᱟᱸᱜ ᱱᱚᱛᱮ ᱵᱟᱨᱭᱟ ᱮᱱᱛᱮᱫ ᱢᱟᱫᱷᱮᱯᱩᱨᱟ ᱰᱤᱥᱴᱨᱤᱠᱴ ᱟᱨ ᱱᱤᱭᱟᱹ ᱥᱟᱦᱟᱨᱥᱟ ᱰᱤᱥᱴᱨᱤᱠᱴ ᱨᱮᱭᱟᱜ ᱮᱱᱛᱮᱫ ᱵᱟᱨᱭᱟ ᱦᱚᱲᱟᱜ ᱥᱮᱸᱜᱮᱞ ᱯᱷᱚᱸᱰ ᱨᱮ ᱵᱷᱮᱡᱟᱣ ᱠᱟᱱᱟ, ᱚᱱᱟ ᱦᱟᱸᱜ ᱵᱟᱝ ᱞᱤᱥᱴ ᱨᱮ ᱡᱟᱹᱱᱤᱡ ᱨᱟᱠᱟᱵ ᱠᱟᱱᱟ᱾ ᱵᱷᱤᱢᱩ ᱢᱩᱨᱢᱩ, ᱟᱸᱡᱚᱢᱚᱜ ᱠᱟᱱᱟ? ᱵᱷᱤᱢᱩ ᱢᱩᱨᱢᱩ᱾ ᱦᱮᱸ, ᱦᱮᱸ, ᱤᱧ ᱟᱸᱡᱚᱢᱮᱜᱼᱟ᱾ ᱛᱚ ᱱᱩᱭ ᱵᱤᱦᱟᱨ ᱠᱷᱚᱱᱮ ᱨᱤᱯᱳᱨᱴ ᱠᱮᱜᱼᱟ ᱥᱤᱵᱱᱚᱱᱫᱚᱱ, ᱵᱟᱨ ᱦᱚᱲᱟᱜ ᱯᱚᱭᱥᱟ ᱟᱨ ᱵᱷᱮᱡᱟ ᱟᱠᱟᱱᱟ, ᱞᱤᱥᱴ ᱨᱮ ᱵᱟᱹᱱᱩᱜᱼᱟ ᱧᱩᱛᱩᱢ᱾ ᱟᱨ ᱚᱠᱚᱭ 200 ᱴᱟᱠᱟᱭ ᱵᱷᱮᱡᱟ ᱟᱠᱟᱫ ᱦᱚᱞᱟ? ᱦᱮᱸ ᱥᱟᱨ, ᱢᱚᱦᱮᱥ ᱵᱟᱥᱠᱮ, ᱢᱟᱫᱷᱮᱯᱩᱨᱟ ᱡᱤᱞᱟ ᱯᱟᱨᱜᱟᱱᱟ᱾ ᱢᱚᱦᱮᱥ ᱵᱟᱥᱠᱮ᱾ ᱟᱨ 25 ᱥᱤᱛᱚᱢᱵᱚᱨ ᱢᱤᱫᱴᱤᱡ 1000 ᱴᱟᱠᱟ ᱵᱷᱮᱡᱟ᱾ ᱟᱪᱪᱷᱟ᱾ ᱚᱱᱟ ᱫᱚ ᱪᱮᱫ ᱧᱩᱛᱩᱢ? ᱥᱮᱸᱜᱮᱞ ᱯᱷᱚᱸᱰ ᱜᱮ ᱥᱟᱨ᱾ ᱦᱮᱸ, ᱚᱠᱚᱭᱟᱜ ᱠᱟᱱᱟ? ᱚᱠᱚᱭᱟᱜ ᱧᱩᱛᱩᱢ ᱛᱮ? ᱚᱱᱟ ᱫᱚ 1000 ᱫᱚ ᱦᱟᱸᱜ ᱥᱤᱵᱱᱚᱱᱫᱚᱱ ᱠᱩᱢᱟᱨ ᱴᱩᱰᱩ ᱧᱩᱛᱩᱢ ᱛᱮ᱾ ᱴᱷᱤᱠ, ᱥᱤᱵᱱᱚᱱᱫᱚᱱ ᱠᱩᱢᱟᱨ᱾ ᱠᱩᱢᱟᱨ ᱴᱩᱰᱩ᱾ ᱞᱟᱦᱟ ᱛᱮᱦᱚᱸ ᱱᱤᱭᱟᱹ ᱨᱮ ᱵᱷᱮᱡᱟ ᱦᱩᱭ ᱟᱠᱟᱱᱟ, ᱞᱟᱦᱟ ᱢᱟᱹᱦᱱᱟᱹ ᱦᱚᱸ᱾ ᱟᱪᱪᱷᱟ, ᱴᱷᱤᱠ ᱜᱮ, ᱧᱮᱞᱮᱜᱼᱟ᱾ ᱴᱷᱤᱠᱟ᱾ ᱦᱮᱸ, ᱴᱷᱤᱠ ᱜᱮᱭᱟ᱾ ᱟᱫᱚ ᱚᱱᱟ ᱫᱚ, ᱚᱱᱟ ᱟᱢᱟᱜ ᱤᱭᱟᱹ ᱦᱤᱥᱴᱨᱤ ᱨᱮ ᱛᱟᱢ ᱴᱷᱤᱠᱟᱹᱜᱼᱟ, ᱚᱠᱟ ᱠᱷᱚᱱ ᱯᱩᱭᱥᱟᱹ ᱵᱷᱮᱡᱟᱜ ᱠᱟᱱᱟ, ᱚᱱᱟᱢ ᱪᱮᱠ ᱞᱮᱠᱷᱟᱱ ᱜᱮ ᱟᱢᱮᱢ ᱚᱞ ᱨᱟᱠᱟᱵ ᱫᱟᱲᱮᱭᱟᱜᱼᱟ᱾ ᱦᱳᱣᱟᱴᱥᱮᱯ ᱨᱮ ᱵᱟᱠᱚ ᱵᱷᱮᱡᱟ ᱟᱢ ᱨᱮᱦᱚᱸ, ᱟᱨ ᱵᱷᱮᱡᱟ ᱟᱢ ᱠᱷᱟᱱ ᱠᱚ ᱴᱷᱤᱠ ᱜᱮᱭᱟ, ᱩᱱᱠᱩ ᱵᱷᱮᱡᱟ ᱦᱚᱪᱚ ᱠᱚᱢ ᱦᱳᱣᱟᱴᱥᱮᱯ ᱨᱮ ᱡᱟᱦᱟᱸᱭ ᱯᱮᱢᱮᱱᱴ ᱮᱜᱼᱟ᱾ ᱦᱳᱭ, ᱴᱷᱤᱠ ᱜᱮᱭᱟ, ᱦᱳᱣᱟᱴᱥᱮᱯ ᱠᱚᱨᱮ ᱦᱚᱸ ᱵᱷᱮᱡᱟᱭ ᱯᱮ, ᱟᱨ ᱵᱟᱠᱷᱟᱱ ᱱᱚᱰᱮ ᱢᱟ ᱱᱟᱦᱟᱜ ᱧᱮᱞᱚᱜ ᱜᱮᱭᱟ᱾ ᱟᱨ ᱟᱠᱚ ᱫᱚ ᱚᱱᱟ ᱚᱠᱟ ᱠᱚᱨᱮ ᱠᱷᱚᱱ ᱠᱚ ᱵᱷᱮᱡᱟ ᱠᱟᱱᱟ, ᱧᱩᱛᱩᱢ ᱵᱟᱭ ᱨᱟᱠᱟᱵᱼᱟ᱾ ᱥᱟᱨ, ᱦᱳᱣᱟᱴᱥᱮᱯ ᱨᱮ ᱵᱷᱮᱡᱟᱣ ᱠᱟᱱᱟ, ᱢᱟᱱᱮ ᱩᱱᱤ ᱢᱟᱦᱮᱥ ᱵᱟᱥᱠᱮᱭᱟᱜ ᱧᱩᱛᱩᱢ ᱛᱮ ᱦᱚᱸ ᱡᱟᱹᱱᱤᱡ ᱵᱟᱝ ᱵᱷᱮᱡᱟᱣ ᱠᱟᱱᱟ, ᱞᱮᱠᱤᱱ ᱥᱤᱵᱱᱚᱱᱫᱚᱱ ᱠᱩᱢᱟᱨ ᱴᱩᱰᱩᱣᱟᱜ ᱛᱮᱫᱚ ᱞᱟᱦᱟ ᱛᱮᱦᱚᱸ ᱡᱟᱦᱟᱸ ᱦᱳᱣᱟᱴᱥᱮᱯ ᱠᱚᱨᱮ ᱵᱷᱮᱡᱟᱜ ᱠᱟᱱ ᱛᱟᱦᱮᱱᱟ, ᱚᱱᱠᱟ ᱜᱮ ᱵᱷᱮᱡᱟ ᱦᱩᱭ ᱟᱠᱟᱱᱟ᱾ ᱦᱳᱭ, ᱵᱟᱝ, ᱩᱱᱤ ᱥᱤᱵᱱᱚᱱᱫᱚᱱᱟᱜ ᱫᱚ ᱚᱱᱟ ᱫᱚ ᱢᱤᱫᱴᱤᱡ ᱧᱮᱞᱚᱜᱼᱟ, ᱦᱤᱡᱩᱜ ᱜᱮᱭᱟ᱾ ᱦᱳᱭ, ᱟᱫᱚ ᱱᱤᱭᱟᱹ ᱫᱚ ᱨᱮ ᱚᱱᱟ ᱟᱢ ᱵᱟᱢ ᱨᱤᱯᱳᱨᱴ ᱟᱠᱟᱫᱼᱟ᱾ ᱢᱟᱦᱮᱥ ᱵᱟᱥᱠᱮ ᱫᱚ ᱦᱟᱸᱜ ᱱᱟᱣᱟ ᱜᱮᱭᱟ, ᱩᱱᱤ ᱫᱚ ᱞᱟᱦᱟ ᱫᱷᱚᱢ ᱜᱮ ᱵᱷᱮᱡᱟᱣ ᱟᱠᱟᱫᱼᱟ᱾ ᱤᱱᱟᱹ ᱠᱷᱚᱱ ᱦᱟᱸᱜ ᱥᱟᱨ, ᱟᱜᱚᱥᱴ ᱢᱟᱹᱦᱱᱟᱹ ᱨᱮᱫᱚ ᱩᱱᱤ ᱦᱚᱸ ᱡᱚᱢᱟ ᱛᱮᱜᱮ ᱞᱮ ᱠᱩᱞ ᱞᱮᱜᱼᱟ ᱞᱟᱞ ᱵᱤᱦᱟᱨᱤᱭᱟᱜ ᱮᱠᱟᱣᱩᱱᱴ ᱨᱮ᱾ ᱟᱫᱚ ᱩᱱᱤ ᱜᱮ ᱦᱟᱸᱜ ᱵᱤᱦᱟᱨᱤᱭᱟᱜ ᱧᱩᱛᱩᱢ ᱛᱮᱫᱚ ᱥᱮᱸᱜᱮᱞ ᱯᱷᱚᱱᱰ ᱨᱮ 1000 ᱮ ᱠᱩᱞ ᱞᱮᱜᱼᱟ᱾ ᱟᱫᱚ ᱚᱱᱟ ᱫᱚ ᱡᱚᱛᱚ ᱦᱚᱲ ᱢᱤᱞᱟᱹᱣ ᱠᱟᱛᱮ ᱜᱮᱞᱮ ᱮᱢᱟᱣᱟᱫᱮ ᱛᱟᱦᱮᱱᱟ ᱯᱚᱭᱥᱟ᱾ ᱟᱪᱪᱷᱟ, 200 ᱴᱟᱠᱟ ᱦᱚᱞᱟ ᱚᱠᱚᱭ ᱵᱷᱮᱡᱟ ᱠᱟᱜ ᱢᱮᱱ ᱠᱮᱫ ᱱᱩᱭ ᱤᱭᱟᱹ, ᱢᱟᱦᱮᱥ? ᱢᱟᱦᱮᱥ ᱵᱟᱥᱠᱮ᱾ ᱟᱪᱪᱷᱟ, ᱱᱚᱰᱮ ᱢᱟ ᱦᱚᱞᱟᱱᱟᱜ ᱰᱮᱴ ᱨᱮ ᱪᱮ? ᱦᱮᱸ ᱥᱟᱨ᱾ ᱟᱫᱚ ᱱᱚᱰᱮ ᱫᱚ ᱵᱟᱭ ᱧᱮᱞᱚᱜ ᱠᱟᱱᱟ, ᱟᱫᱚ ᱚᱠᱟ ᱯᱷᱟᱱᱰ ᱨᱮ ᱵᱷᱮᱡᱟ ᱟᱠᱟᱫ ᱮ? ᱚᱱᱟ ᱡᱟᱦᱟᱸ ᱟᱹᱞᱤᱧ ᱞᱤᱧ ᱵᱷᱮᱡᱟᱭ ᱠᱟᱱᱟ, ᱚᱱᱟ ᱤᱭᱟᱹ ᱱᱚᱢᱵᱚᱨ ᱜᱮᱞᱤᱧ ᱮᱢᱟᱣᱟᱫᱮ ᱛᱟᱦᱮᱱᱟ᱾ ᱟᱫᱚ ᱱᱚᱰᱮ ᱫᱚ ᱵᱟᱭ ᱧᱮᱞᱚᱜ ᱠᱟᱱᱟ ᱱᱩᱭᱟᱜ ᱫᱚ ᱱᱟᱦᱟᱜ ᱡᱟᱦᱟᱸ 200 ᱴᱟᱠᱟ᱾ ᱟᱪᱪᱷᱟ, ᱥᱠᱨᱤᱱᱥᱚᱴ ᱦᱟᱸᱜ ᱯᱷᱤᱨ ᱛᱮᱞᱤᱧ ᱵᱷᱮᱡᱟ ᱦᱚᱪᱚᱭᱮᱭᱟ ᱟᱨ ᱞᱤᱧ ᱠᱳᱞᱟ ᱟᱵᱮᱱᱟᱜ ᱨᱮ᱾ ᱦᱳᱭ, ᱴᱷᱤᱠ ᱜᱮᱭᱟ, ᱞᱮᱠᱤᱱ ᱱᱚᱣᱟ ᱱᱚᱰᱮ ᱫᱚ ᱱᱟᱦᱟᱜ ᱵᱟᱭ ᱧᱮᱞᱚᱜ ᱠᱟᱱᱟ᱾ ᱟᱪᱪᱷᱟ, ᱧᱮᱞᱟ᱾ ᱴᱷᱤᱠ ᱜᱮᱭᱟ ᱥᱟᱨ, ᱢᱟ ᱡᱚᱦᱟᱨ ᱜᱮ᱾ ᱦᱳᱭ, ᱴᱷᱤᱠ ᱜᱮᱭᱟ᱾ ᱟᱪᱪᱷᱟ, ᱟᱹᱞᱤᱧ ᱞᱤᱧ ᱢᱮᱱᱫᱟ ᱢᱟᱞᱫᱟ ᱡᱳᱱ ᱠᱷᱚᱱ ᱦᱟᱨᱤ ᱢᱩᱨᱢᱩ᱾ ᱟᱹᱞᱤᱧ 24 ᱛᱟᱹᱨᱤᱠᱷ 1000 ᱴᱟᱠᱟ ᱞᱤᱧ ᱯᱟᱴᱷᱟᱣ ᱠᱟᱜᱼᱟ ᱜᱚᱢᱠᱮᱭᱟᱜ ᱚᱱᱟ ᱤᱭᱟᱹ ᱨᱮ, ᱱᱟᱢᱵᱟᱨ ᱨᱮ, ᱡᱟᱦᱟᱸ ᱫᱚ ᱟᱵᱮᱱᱟᱜ ᱱᱟᱢᱵᱟᱨ ᱦᱚᱸ ᱞᱤᱝᱠ ᱠᱟᱛᱮ᱾ ᱟᱫᱚ 24 ᱛᱟᱹᱨᱤᱠᱷ ᱠᱷᱚᱱ᱾ ᱦᱳᱭ, ᱟᱢᱟᱜ 24 ᱛᱟᱹᱨᱤᱠᱷ? ᱦᱳᱭ, 24 ᱛᱟᱹᱨᱤᱠᱷ᱾ ᱴᱷᱤᱠ ᱵᱟ᱾ 24 ᱛᱟᱹᱨᱤᱠᱷ ᱨᱮ ᱦᱟᱨᱤ ᱢᱩᱨᱢᱩ᱾ ᱦᱳᱭ᱾ ᱦᱮᱸ, ᱴᱷᱤᱠ ᱜᱮᱭᱟ᱾ 23 ᱛᱟᱹᱨᱤᱠᱷ᱾ ᱟᱪᱪᱷᱟ, ᱴᱷᱤᱠ ᱜᱮᱭᱟ, ᱧᱮᱞᱟ ᱦᱟᱸᱜ ᱱᱚᱰᱮ ᱛᱚ ᱵᱟᱭ ᱧᱮᱞᱚᱜ ᱠᱟᱱᱟ, ᱱᱚᱰᱮ ᱠᱷᱟᱹᱞᱤ 10 ᱤᱭᱟᱹ ᱜᱮ ᱫᱮᱠᱷᱟᱣ ᱱᱚᱰᱮ ᱫᱚ ᱚᱱᱟ ᱴᱨᱟᱱᱡᱮᱠᱥᱚᱱ, ᱟᱨ ᱵᱟᱹᱠᱤ ᱱᱟᱜ ᱧᱮᱞᱮᱫᱼᱟ, ᱴᱷᱤᱠ ᱜᱮᱭᱟ᱾ ᱵᱤᱢᱚᱞ ᱜᱚᱢᱠᱮ, ᱚᱱᱟ ᱫᱚ ᱵᱟᱝ ᱧᱟᱢᱚᱜᱼᱟ, ᱚᱸᱰᱮ ᱧᱮᱞ ᱠᱟᱛᱮ ᱵᱟᱢ ᱧᱟᱢᱟ, ᱠᱟᱨᱚᱱ ᱮᱴᱟᱜ CSP ᱠᱚᱨᱮ ᱠᱷᱚᱱ ᱠᱚ ᱵᱷᱮᱡᱟᱭᱮᱫᱟ ᱥᱮ᱾ ᱦᱮᱸ᱾ ᱚᱱᱠᱟᱛᱮ ᱩᱱᱠᱩ ᱠᱚᱣᱟᱜ ᱧᱩᱛᱩᱢ ᱫᱚ ᱱᱟᱦᱟᱜ ᱵᱟᱢ ᱧᱟᱢᱟ᱾ ᱦᱳᱭ, ᱚᱱᱟ ᱧᱩᱛᱩᱢ ᱵᱟᱭ ᱨᱟᱠᱟᱵᱼᱟ᱾ ᱟᱨ ᱱᱚᱰᱮ ᱫᱚ 10ᱴᱤ ᱴᱨᱟᱱᱡᱮᱠᱥᱚᱱ ᱜᱮ ᱫᱮᱠᱷᱟᱣᱟᱭ᱾ ᱢᱟᱭ ᱮᱠᱟᱣᱩᱱᱴ ᱨᱮᱱᱟᱜ ᱤᱭᱟᱹ ᱨᱮ ᱧᱮᱞ ᱞᱮᱱᱟ, ᱠᱷᱟᱛᱟ ᱨᱮ᱾ ᱟᱨ ᱥᱟᱸᱜᱮ ᱴᱨᱟᱱᱡᱮᱠᱥᱚᱱ ᱧᱮᱞᱚᱜᱼᱟ ᱡᱩᱫᱤ ᱭᱳᱱᱳ ᱠᱷᱚᱱ ᱧᱮᱞ ᱞᱮᱠᱷᱟᱱ ᱫᱚ, ᱯᱟᱸᱡᱟ ᱞᱮᱠᱷᱟᱱ ᱫᱚ, ᱚᱸᱰᱮ ᱫᱚ ᱱᱟᱦᱟᱜ ᱥᱟᱸᱜᱮ ᱫᱷᱟᱨᱟ ᱫᱮᱠᱷᱟᱣᱟ, ᱢᱟᱱᱮ ᱜᱚᱴᱟ ᱜᱮ᱾ ᱟᱢ ᱚᱠᱟ ᱥᱟᱞ ᱨᱮᱭᱟᱜ ᱮᱢ ᱯᱟᱸᱡᱟᱭᱟ, ᱚᱱᱟ ᱥᱟᱞ ᱨᱮᱭᱟᱜ ᱜᱮ ᱧᱟᱢᱚᱜ ᱭᱳᱱᱳ ᱠᱷᱚᱱ ᱫᱚ᱾ ᱴᱷᱤᱠ ᱜᱮᱭᱟ᱾ ᱟᱪᱪᱷᱟ, ᱴᱷᱤᱠ ᱜᱮᱭᱟ᱾ ᱛᱚ ᱢᱟ ᱟᱨ ᱢᱤᱫ ᱵᱟᱨ ᱦᱚᱲᱟᱜ ᱠᱟᱛᱷᱟ ᱵᱚᱱ ᱟᱸᱡᱚᱢᱟ᱾